ᱦᱩᱞ ᱡᱚᱦᱟᱨ ᱥᱟᱱᱟᱢ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱩᱨᱜᱟᱯᱩᱨ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱯᱷᱩᱞᱡᱷᱳᱲ ᱨᱮ ᱡᱟᱦᱟᱸ ᱢᱮᱱᱟᱜᱼᱟ, ᱚᱸᱰᱮᱧ ᱥᱮᱴᱮᱨ ᱟᱠᱟᱱᱟ ᱛᱮᱦᱮᱧ ᱫᱚ᱾ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ, ᱱᱚᱰᱮ ᱧᱮᱞᱮᱫ ᱛᱟᱵᱚᱱ ᱜᱮᱭᱟ ᱯᱮ, ᱱᱚᱰᱮ ᱵᱮᱱᱟᱣ ᱟᱠᱟᱱᱟ 2007 ᱥᱟᱞ ᱨᱮ᱾ ᱢᱩᱞ ᱵᱷᱚᱵᱚᱱ ᱠᱟᱱᱟ, ᱪᱷᱟᱛᱨᱚ ᱮᱵᱚᱝ ᱪᱷᱟᱛᱨᱤ, ᱠᱩᱲᱤ ᱮᱵᱚᱝ ᱠᱚᱲᱟᱣᱟᱜ, ᱠᱩᱲᱤ ᱟᱨ ᱠᱚᱲᱟᱣᱟᱜ ᱵᱟᱱᱟ ᱦᱚᱲᱟᱜ ᱜᱮ, ᱵᱟᱱᱟᱨ ᱠᱚᱣᱟᱜ ᱜᱮ ᱦᱳᱥᱴᱮᱞ ᱢᱮᱱᱟᱜᱼᱟ᱾ ᱥᱨᱤ ᱡᱳᱜᱮᱥ ᱪᱚᱱᱫᱨᱚ ᱵᱚᱨᱢᱚᱱ, ᱵᱷᱟᱨᱯᱨᱟᱯᱛᱚ ᱢᱚᱱᱛᱨᱤ, ᱚᱱᱚᱜᱨᱚᱥᱚᱨ ᱥᱚᱢᱯᱨᱚᱫᱟᱭ ᱠᱚᱞᱭᱟᱱ ᱵᱤᱵᱷᱟᱜᱽ, ᱯᱚᱥᱪᱤᱢ ᱵᱟᱝᱞᱟ ᱥᱚᱨᱠᱟᱨ, ᱫᱩᱨᱜᱟᱯᱩᱨ᱾ ᱱᱚᱜᱼᱚᱭ ᱧᱮᱞ ᱧᱟᱢ ᱫᱟᱲᱮᱭᱟᱜ ᱠᱟᱱ ᱜᱮᱭᱟ ᱯᱮ, ᱥᱛᱷᱟᱱ ᱫᱚ ᱫᱩᱨᱜᱟᱯᱩᱨ ᱠᱟᱱᱟ᱾ ᱛᱟᱹᱨᱤᱠᱷ 11 ᱡᱩᱞᱟᱭ 2007 ᱥᱟᱞ ᱨᱮ ᱱᱚᱣᱟ ᱩᱰᱷᱟᱹᱣ ᱟᱠᱟᱱᱟ᱾ ᱢᱮᱱᱠᱷᱟᱱ ᱱᱚᱜᱼᱚ ᱱᱚᱣᱟ ᱨᱮᱱᱟᱜ ᱚᱵᱚᱥᱛᱷᱟ ᱱᱤᱛ ᱚᱠᱟ ᱞᱮᱠᱟ, ᱚᱠᱟ ᱞᱮᱠᱟ ᱚᱱᱦᱮᱲᱟ ᱚᱵᱚᱥᱛᱷᱟ, ᱥᱟᱱᱟᱢ ᱥᱠᱩᱞ, ᱥᱟᱱᱟᱢ ᱦᱳᱥᱴᱮᱞ ᱠᱚ ᱵᱟᱹᱭ ᱵᱟᱹᱭ ᱛᱮ ᱵᱚᱱᱫᱚ ᱪᱟᱵᱟᱜ ᱠᱟᱱᱟ᱾ ᱚᱱᱟ ᱨᱮᱱᱟᱜ ᱜᱮ ᱢᱤᱫᱴᱮᱱ ᱱᱤᱫᱚᱨᱥᱚᱱ, ᱚᱱᱟ ᱨᱮᱱᱟᱜ ᱜᱮ ᱢᱤᱫᱴᱮᱱ ᱪᱤᱛᱟᱹᱨ ᱱᱚᱰᱮᱧ ᱩᱫᱩᱜ ᱟᱯᱮ ᱠᱟᱱᱟ᱾ ᱱᱚᱰᱮ ᱢᱚᱡᱽ ᱜᱮ ᱵᱮᱱᱟᱣ ᱟᱠᱟᱱ ᱛᱟᱦᱮᱸᱫ ᱥᱠᱩᱞ, ᱟᱹᱰᱤ ᱞᱟᱹᱴᱩ ᱢᱤᱫᱴᱮᱱ ᱠᱮᱢᱯᱟᱥ ᱛᱮ ᱵᱮᱱᱟᱣ ᱟᱠᱟᱱ ᱛᱟᱦᱮᱸᱫ᱾ ᱱᱚᱜᱼᱚᱭ ᱩᱱ ᱨᱮᱜᱮ ᱡᱟᱹᱱᱤᱡ ᱠᱚ ᱱᱚᱣᱟ ᱠᱚᱨᱮ ᱠᱚ ᱵᱟᱣᱩᱱᱰᱟᱨᱤ ᱟᱠᱟᱫ ᱛᱟᱦᱮᱸᱫ, ᱱᱚᱣᱟ ᱛᱟᱨ ᱠᱟᱴᱟ ᱛᱮᱠᱚ ᱵᱟᱣᱩᱱᱰᱟᱨᱤ ᱟᱠᱟᱫ ᱛᱟᱦᱮᱸᱫ᱾ ᱱᱚᱰᱮ ᱵᱚᱞᱚ ᱜᱚᱫᱚᱜ ᱴᱷᱮᱱ ᱢᱤᱫᱴᱮᱱ ᱚᱲᱟᱜ ᱠᱚ ᱡᱩᱛ ᱞᱮᱫᱟ᱾ ᱱᱚᱰᱮ ᱡᱟᱦᱟᱸᱛᱮ ᱥᱤᱠᱩᱨᱤᱴᱤ ᱠᱚ ᱛᱟᱦᱮᱱᱟ, ᱚᱱᱟ ᱦᱚᱛᱮᱡ ᱛᱮᱠᱚ ᱵᱮᱱᱟᱣ ᱟᱠᱟᱫ ᱛᱟᱦᱮᱸᱫ᱾ ᱢᱮᱱᱠᱷᱟᱱ ᱱᱤᱛ ᱚᱱᱟ ᱨᱮᱱᱟᱜ ᱚᱵᱚᱥᱛᱷᱟ ᱮᱠᱫᱚᱢ ᱩᱱ ᱠᱷᱚᱱ ᱜᱮ ᱡᱟᱹᱱᱤᱡ ᱛᱟᱞᱟ ᱵᱚᱱᱫᱚ ᱢᱮᱱᱟᱜᱼᱟ᱾ ᱱᱚᱜᱼᱚ ᱱᱚᱰᱮ ᱢᱤᱫᱴᱮᱱ ᱫᱚᱠᱟᱱ ᱢᱮᱱᱟᱜᱼᱟ, ᱚᱱᱟ ᱥᱩᱨ ᱨᱮ ᱱᱚᱜᱼᱚ ᱱᱚᱝᱠᱟ ᱠᱚ ᱱᱚᱣᱟ ᱛᱟᱨ ᱠᱟᱴᱟ ᱠᱚᱠᱚ ᱨᱟᱠᱟᱵ ᱟᱠᱟᱫᱟ ᱟᱨ ᱚᱱᱟ ᱛᱮᱠᱚ ᱜᱩᱭᱩᱝ ᱵᱚᱞᱚᱜ ᱠᱟᱱᱟ᱾ ᱰᱟᱹᱝᱨᱤ ᱠᱟᱰᱟ ᱢᱚᱛᱚ ᱦᱮᱸ ᱜᱮ, ᱢᱟᱱᱣᱟ ᱦᱚᱸᱠᱚ ᱵᱚᱞᱚᱜ ᱠᱟᱱᱟ᱾ ᱱᱚᱰᱮ ᱟᱵᱚᱨᱮᱱ ᱥᱟᱱᱛᱟᱲ ᱨᱮᱱ ᱥᱮ ᱟᱹᱫᱤᱵᱟᱹᱥᱤ ᱜᱟᱛᱟᱠ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚᱠᱚ ᱛᱟᱦᱮᱱᱟ ᱟᱨ ᱠᱚ ᱚᱞᱚᱜ ᱯᱟᱲᱦᱟᱜᱼᱟ᱾ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ, ᱟᱨᱚᱧ ᱫᱚᱦᱲᱟᱭᱮᱫᱟ, ᱱᱚᱣᱟ ᱱᱚᱰᱮ ᱠᱟᱹᱴᱤᱡ ᱵᱷᱚᱭᱮᱥ ᱛᱮ ᱡᱟᱹᱱᱤᱡ ᱰᱤᱥᱴᱟᱵᱚᱜ ᱠᱟᱱ ᱛᱟᱦᱮᱸᱫ᱾ ᱱᱚᱣᱟ ᱠᱚᱨᱮ ᱟᱹᱰᱤ ᱵᱚᱛᱚᱨ ᱜᱮ ᱱᱚᱰᱮᱱᱟᱜ ᱢᱤᱫᱴᱮᱱ ᱯᱚᱨᱤᱵᱮᱥ᱾ ᱱᱚᱰᱮ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱠᱚ ᱛᱟᱦᱮᱱᱟ᱾ ᱡᱳᱜᱮᱥ ᱪᱚᱱᱫᱨᱚ ᱵᱚᱨᱢᱚᱱ, ᱵᱷᱟᱨᱯᱨᱟᱯᱛᱚ ᱢᱚᱱᱛᱨᱤ, ᱚᱱᱚᱜᱨᱚᱥᱚᱨ ᱠᱚᱞᱭᱟᱱ ᱵᱤᱵᱷᱟᱜᱽ ᱨᱮᱱ ᱛᱟᱦᱮᱸ ᱠᱟᱱᱟᱭ, ᱡᱟᱦᱟᱸᱭ ᱫᱚ ᱩᱱ ᱡᱚᱠᱷᱟᱱ CPM ᱥᱚᱨᱠᱟᱨ ᱠᱚᱠᱚ ᱛᱟᱦᱮᱸ ᱠᱟᱱᱟ, ᱫᱩᱨᱜᱟᱯᱩᱨ ᱨᱮ ᱯᱷᱩᱞᱡᱷᱳᱲ ᱨᱮ ᱩᱰᱷᱟᱹᱣ ᱟᱠᱟᱫ ᱛᱟᱦᱮᱸᱫ ᱮ᱾ ᱱᱚᱰᱮ ᱵᱷᱤᱛᱛᱤ ᱯᱨᱚᱥᱛᱚᱨ ᱥᱛᱷᱟᱯᱚᱱ ᱠᱟᱱᱟ ᱛᱟᱦᱮᱸᱫ ᱥᱮ ᱡᱩᱛ ᱟᱠᱟᱱ ᱛᱟᱦᱮᱸᱫ ᱩᱱ ᱡᱚᱠᱷᱟᱱ 11 ᱡᱩᱞᱟᱭ 2007 ᱛᱟᱹᱨᱤᱠᱷ ᱨᱮ᱾ ᱱᱚᱜᱼᱚᱭ ᱱᱚᱰᱮ ᱚᱠᱟ ᱞᱮᱠᱟ ᱚᱱᱦᱮᱲᱟ, ᱚᱠᱟ ᱞᱮᱠᱟ ᱠᱚ ᱫᱚᱦᱚ ᱟᱠᱟᱫᱟ, ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱰᱮ ᱠᱤᱪᱷᱩ ᱫᱤᱱ ᱢᱟᱲᱟᱝ ᱨᱮ ᱢᱤᱫᱴᱮᱱ ᱰᱷᱟᱹᱞᱟᱹᱭ ᱨᱟᱥᱛᱟ ᱵᱮᱱᱟᱣ ᱟᱠᱟᱱᱟ᱾ ᱩᱱ ᱫᱤᱱ ᱛᱟᱭᱱᱚᱢ ᱯᱨᱟᱭ 10-15 ᱵᱚᱪᱷᱚᱨ ᱛᱟᱭᱱᱚᱢ ᱱᱚᱰᱮ, ᱢᱮᱱᱠᱷᱟᱱ ᱱᱚᱰᱮ ᱜᱮ ᱟᱨᱚ ᱮᱴᱟᱜ ᱜᱟᱛᱟᱠ ᱨᱮᱱ ᱦᱚᱲ ᱠᱚᱣᱟᱜ ᱡᱟᱦᱟᱸ ᱥᱠᱩᱞ ᱠᱚᱞᱮᱡᱽ ᱠᱚ ᱱᱚᱰᱮ ᱥᱩᱨ ᱨᱮᱜᱮ ᱢᱮᱱᱟᱜᱼᱟ, ᱵᱤᱥᱤ ᱪᱚᱱᱫᱨᱚ, ᱵᱤᱫᱷᱟᱱ ᱪᱚᱱᱫᱨᱚ ᱨᱟᱭ ᱤᱧᱡᱤᱱᱤᱭᱟᱨᱤᱝ ᱠᱚᱞᱮᱡᱽ, ᱵᱤᱥᱤ ᱨᱚᱭ ᱤᱧᱡᱤᱱᱤᱭᱟᱨᱤᱝ ᱠᱚᱞᱮᱡᱽ ᱱᱚᱰᱮ ᱢᱮᱱᱟᱜᱼᱟ᱾ ᱟᱹᱰᱤ ᱢᱚᱡᱽ, ᱟᱹᱰᱤ ᱴᱤᱯ ᱴᱟᱯ᱾ ᱡᱟᱦᱟᱸᱭ ᱠᱚᱯᱮ ᱵᱟᱲᱟᱭ ᱛᱟᱵᱚᱱᱟ, ᱩᱱᱠᱩ ᱦᱟᱸᱜ ᱯᱮ ᱵᱟᱲᱟᱭ ᱜᱮᱭᱟ ᱯᱮ ᱡᱮ ᱚᱠᱟ ᱞᱮᱠᱟ ᱚᱞᱚᱜ ᱯᱟᱲᱦᱟᱜ ᱦᱩᱭᱩᱜᱼᱟ᱾ ᱚᱱᱟ ᱯᱟᱥᱮ ᱨᱮᱜᱮ, ᱚᱱᱟ ᱨᱮᱱᱟᱜ ᱚᱯᱳᱡᱤᱴ ᱨᱮᱜᱮ ᱢᱮᱱ ᱜᱟᱱᱚᱜᱼᱟ ᱡᱮ ᱟᱵᱚ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱢᱮᱱᱟᱜᱼᱟ᱾ ᱱᱚᱰᱮ ᱰᱷᱟᱹᱞᱟᱹᱭ ᱨᱟᱥᱛᱟ ᱠᱚ ᱡᱩᱛ ᱟᱫ ᱵᱚᱱᱟ᱾ ᱟᱫᱚ ᱢᱮᱱ ᱞᱮᱠᱷᱟᱱ ᱦᱟᱸᱜ ᱢᱮᱱᱚᱜᱼᱟ, ᱟᱭᱢᱟ ᱠᱤᱪᱷᱩ ᱱᱚᱰᱮ ᱢᱮᱱᱚᱜᱼᱟ, ᱟᱭᱢᱟ ᱜᱟᱱ ᱜᱮ ᱱᱚᱰᱮ ᱵᱟᱹᱲᱤᱡ ᱡᱤᱱᱤᱥ ᱧᱮᱞ ᱧᱟᱢᱚᱜ ᱠᱟᱱᱟ᱾ ᱱᱚᱰᱮ ᱦᱮᱡ ᱦᱩᱭ ᱠᱟᱱᱟ ᱱᱤᱭᱟᱹ ᱠᱷᱟᱹᱛᱤᱨ ᱛᱮ, ᱠᱤᱪᱷᱩ ᱫᱤᱱ ᱜᱟᱱ ᱢᱟᱲᱟᱝ, ᱪᱟᱞᱟᱣᱮᱱ 1 ᱛᱟᱹᱨᱤᱠᱷ ᱨᱮ, 1 ᱰᱤᱥᱮᱢᱵᱚᱨ ᱦᱤᱞᱳᱜ ᱢᱤᱫᱴᱮᱱ ᱜᱤᱫᱽᱨᱟᱹ, ᱟᱵᱚᱨᱮᱱ ᱜᱮ ᱥᱟᱱᱛᱟᱲ ᱜᱤᱫᱽᱨᱟᱹ ᱵᱤᱧ ᱠᱚ ᱜᱮᱨ ᱠᱮᱫᱮᱭᱟ ᱟᱨ ᱩᱱᱤ ᱜᱤᱫᱽᱨᱟᱹᱭ ᱵᱚᱸᱜᱟ ᱛᱟᱞᱟᱭᱮᱱᱟ᱾ ᱢᱮᱱᱠᱷᱟᱱ ᱚᱠᱚᱭᱟᱜ ᱦᱚᱸ ᱱᱚᱰᱮᱱ ᱠᱚ ᱵᱟᱝ ᱥᱠᱩᱞ ᱠᱚᱨᱛᱨᱤᱯᱚᱠᱠᱷᱚ, ᱵᱟᱝ ᱱᱚᱰᱮᱱ ᱠᱚ ᱢᱮᱱᱮᱡᱤᱝ ᱠᱚᱢᱤᱴᱤ, ᱵᱟᱝ ᱚᱠᱚᱭᱟᱜ ᱦᱚᱸ ᱱᱚᱰᱮᱱᱟᱜ ᱠᱤᱱᱛᱩ ᱦᱮᱞᱫᱳᱞ ᱵᱟᱹᱱᱩᱜᱼᱟ᱾ ᱪᱮᱫᱟᱜ ᱥᱮ ᱩᱱᱤ ᱥᱟᱱᱛᱟᱲ ᱜᱤᱫᱽᱨᱟᱹᱭ ᱛᱟᱦᱮᱸ ᱠᱟᱱᱟ, ᱥᱟᱱᱛᱟᱲ ᱜᱤᱫᱽᱨᱟᱹ ᱠᱚ ᱵᱤᱧ ᱠᱚ ᱜᱮᱨ ᱠᱮᱫᱮᱭᱟ᱾ ᱱᱚᱜᱼᱚ ᱱᱚᱝᱠᱟ ᱠᱚ ᱵᱮᱲᱟᱣ ᱟᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱡᱟᱦᱟᱸᱭ ᱮᱢᱱᱤ ᱦᱚᱲ ᱡᱟᱦᱟᱸᱭ ᱠᱚᱵᱚᱱ ᱡᱚᱢᱤ ᱡᱟᱭᱜᱟ ᱵᱚᱱ ᱦᱟᱛᱟᱣᱟ, ᱚᱱᱟ ᱢᱚᱡᱽ ᱜᱮ ᱵᱮᱲᱟ ᱡᱩᱛᱩᱜᱼᱟ᱾ ᱟᱨ ᱱᱚᱜᱼᱚ ᱱᱚᱰᱮ ᱰᱷᱟᱹᱞᱟᱹᱭ ᱨᱟᱥᱛᱟ ᱠᱚ ᱡᱩᱛ ᱟᱠᱟᱫᱟ ᱟᱹᱰᱤ ᱫᱤᱱ ᱯᱚᱨᱮ, ᱱᱚᱜᱼᱚᱭ ᱯᱨᱟᱭ 15 ᱵᱚᱪᱷᱚᱨ ᱯᱚᱨᱮ ᱱᱚᱰᱮ ᱰᱷᱟᱹᱞᱟᱹᱭ ᱨᱟᱥᱛᱟ ᱡᱩᱛ ᱮᱱᱟ᱾ ᱱᱚᱜᱼᱚ ᱱᱚᱰᱮ ᱜᱮᱴ ᱠᱚᱠᱚ ᱵᱮᱱᱟᱣ ᱟᱠᱟᱫᱟ᱾ ᱜᱮᱴ ᱚᱠᱟ ᱞᱮᱠᱟ ᱠᱚ ᱵᱮᱱᱟᱣ ᱟᱠᱟᱫ ᱛᱟᱦᱮᱸᱫ, ᱰᱷᱟᱹᱞᱟᱹᱭ ᱨᱟᱥᱛᱟ ᱚᱠᱟ ᱞᱮᱠᱟ ᱠᱚ ᱵᱮᱱᱟᱣ ᱠᱮᱫᱟ, ᱢᱟ ᱧᱮᱞ ᱛᱟᱵᱚᱱ ᱯᱮ᱾ ᱡᱟᱦᱟᱸ ᱜᱮᱴ ᱠᱟᱱᱟ, ᱡᱟᱦᱟᱸ ᱜᱮᱴ ᱨᱮᱱᱟᱜ ᱫᱚᱨᱡᱟ ᱠᱟᱱᱟ, ᱚᱱᱟ ᱫᱚ ᱯᱷᱮᱰ ᱟᱠᱟᱱᱟ, ᱞᱟᱛᱟᱨ ᱟᱠᱟᱱᱟ, ᱟᱨ ᱨᱟᱥᱛᱟ ᱜᱮ ᱪᱮᱛᱟᱱ ᱟᱠᱟᱱᱟ᱾ ᱟᱫᱚ ᱱᱚᱰᱮ ᱫᱚ ᱥᱤᱧ ᱫᱚ ᱵᱟᱝ ᱥᱤᱧᱚᱜᱼᱟ᱾ ᱤᱱᱟᱹ ᱦᱚᱛᱮᱡ ᱛᱮ ᱰᱟᱝᱨᱤ, ᱠᱟᱰᱟ, ᱢᱮᱨᱚᱢ, ᱵᱷᱤᱰᱤ, ᱥᱤᱢ, ᱥᱩᱠᱨᱤ, ᱡᱟᱦᱟᱱ ᱪᱤᱞᱤ ᱜᱮ, ᱡᱟᱦᱟᱱ ᱦᱚᱲ ᱠᱚᱜᱮ ᱠᱚ ᱵᱚᱞᱚ ᱫᱟᱲᱮᱭᱟᱜᱼᱟ ᱠᱚ, ᱡᱟᱦᱟᱸ ᱛᱤ ᱨᱮᱜᱮ ᱠᱚ ᱵᱚᱞᱚ ᱫᱟᱲᱮᱭᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱠᱩᱞ ᱞᱮᱠᱟ ᱫᱚ ᱚᱸᱰᱮ ᱥᱮ ᱯᱷᱟᱨᱟᱠ ᱠᱷᱚᱱᱟᱜ ᱧᱮᱞᱚᱜ ᱠᱟᱱᱟ ᱦᱟᱸᱜ ᱥᱠᱩᱞ ᱵᱤᱞᱰᱤᱝ, ᱟᱹᱰᱤ ᱢᱟᱨᱮ ᱢᱟᱨᱮ ᱥᱠᱩᱞ ᱵᱤᱞᱰᱤᱝ᱾ ᱡᱚᱠᱷᱚᱱ ᱠᱷᱚᱱᱟᱜ ᱵᱮᱱᱟᱣ ᱟᱠᱟᱱᱟ ᱡᱟᱹᱱᱤᱡ, ᱛᱚᱠᱷᱚᱱ ᱠᱷᱚᱱ ᱜᱮ ᱟᱫᱚ ᱨᱚᱝ ᱢᱚᱝ ᱨᱮᱱᱟᱜ ᱠᱳᱱᱳ ᱵᱮᱵᱚᱥᱛᱷᱟ ᱜᱮ ᱵᱟᱹᱱᱩᱜᱼᱟ᱾ ᱟᱨ ᱩᱱᱠᱩ ᱜᱟᱹᱭ ᱠᱚᱠᱚ ᱛᱚᱞ ᱟᱠᱟᱫ ᱠᱚᱣᱟ, ᱦᱳᱥᱴᱮᱞ ᱥᱠᱩᱞ ᱠᱮᱢᱯᱟᱥ ᱨᱮ ᱜᱟᱹᱭ ᱠᱚᱠᱚ ᱛᱚᱞ ᱟᱠᱟᱫ ᱠᱚᱣᱟ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱰᱮ ᱚᱲᱟᱜ ᱠᱚᱠᱚ ᱡᱩᱛ ᱠᱟᱫᱟ᱾ ᱛᱮᱦᱤᱧ ᱜᱤᱫᱽᱨᱟᱹ ᱠᱚᱠᱚ ᱤᱫᱤᱭᱮᱫ ᱠᱚᱣᱟ ᱱᱚᱰᱮ ᱠᱷᱚᱱᱟᱜ᱾ ᱜᱤᱫᱽᱨᱟᱹ ᱦᱳᱥᱴᱮᱞ ᱪᱷᱩᱴᱤᱜ ᱠᱟᱱᱟ, ᱥᱠᱩᱞ ᱪᱷᱩᱴᱤᱜ ᱠᱟᱱᱟ, ᱯᱷᱟᱭᱱᱮᱞ ᱮᱠᱡᱟᱢ ᱦᱩᱭᱱᱟ ᱱᱚᱰᱮᱱ, ᱟᱫᱚ ᱠᱚ ᱦᱟᱸᱜ ᱠᱚ ᱪᱟᱞᱟᱜ ᱠᱟᱱᱟ᱾ ᱱᱚᱜᱼᱚᱭ ᱤᱧ ᱩᱫᱩᱜ ᱟᱯᱮ ᱠᱟᱱᱟ, ᱧᱮᱞ ᱛᱟᱵᱚᱱ ᱯᱮ ᱚᱠᱟ ᱞᱮᱠᱟ ᱚᱱᱦᱮᱲᱟ ᱚᱵᱚᱥᱛᱷᱟ ᱨᱮ ᱢᱮᱱᱟᱜᱼᱟ᱾ ᱢᱤᱫᱴᱮᱱ ᱜᱤᱫᱽᱨᱟᱹ, ᱡᱟᱦᱟᱸᱧ ᱢᱮᱱᱮᱫ ᱛᱟᱦᱮᱸᱫ, ᱢᱤᱫᱴᱮᱱ ᱜᱤᱫᱽᱨᱟᱹᱭ ᱵᱚᱸᱜᱟ ᱛᱟᱞᱟᱭᱮᱱᱟ᱾ ᱢᱤᱫᱴᱮᱱ ᱜᱤᱫᱽᱨᱟᱹ ᱱᱚᱰᱮ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱚᱠᱚᱭ ᱦᱚᱸ ᱴᱷᱤᱠ ᱴᱷᱟᱠ ᱵᱟᱝᱠᱚ ᱧᱮᱞ ᱞᱮᱫᱮᱭᱟ᱾ ᱟᱨ ᱦᱚᱸᱜᱼᱚᱭ ᱦᱳᱥᱴᱮᱞ ᱥᱮᱱᱟᱜ ᱪᱟᱞᱟᱜ ᱨᱟᱥᱛᱟ ᱫᱚ ᱦᱚᱸᱜᱼᱚ ᱱᱚᱝᱠᱟ᱾ ᱠᱤᱪᱷᱩ ᱫᱤᱱ ᱢᱟᱲᱟᱝ ᱮ ᱫᱟᱜ ᱞᱮᱫᱟ, ᱜᱤᱫᱽᱨᱟᱹ ᱚᱠᱟ ᱞᱮᱠᱟ ᱠᱟᱛᱮ ᱡᱮᱠᱚ ᱦᱤᱡᱩᱜᱼᱟ, ᱚᱱᱟ ᱨᱮᱱᱟᱜ ᱵᱮᱵᱚᱥᱛᱷᱟ ᱢᱟ ᱵᱟᱹᱱᱩᱜ ᱜᱮ᱾ ᱱᱮᱜᱼᱮ ᱜᱮᱠᱚ ᱰᱷᱟᱹᱞᱟᱹᱭᱟᱫ ᱠᱚᱣᱟ ᱱᱚᱣᱟ ᱥᱠᱩᱞ ᱨᱮ ᱡᱟᱦᱟᱸᱭ ᱠᱚ ᱢᱟᱥᱴᱟᱨ ᱠᱚ, ᱢᱟᱪᱮᱫ ᱠᱚ, ᱱᱩᱠᱩ ᱦᱤᱡᱩᱜ ᱞᱟᱹᱜᱤᱫ ᱫᱚ ᱢᱚᱡᱽ ᱜᱮᱠᱚ, ᱪᱤᱠᱟᱹᱲ ᱜᱮᱠᱚ ᱰᱷᱟᱹᱞᱟᱹᱭᱟᱫ ᱠᱚᱣᱟ, ᱢᱮᱱᱠᱷᱟᱱ ᱜᱤᱫᱽᱨᱟᱹ ᱡᱮ ᱪᱤᱠᱟᱹ ᱛᱮᱠᱚ ᱦᱤᱡᱩᱜᱼᱟ, ᱦᱤᱡᱩᱜ ᱥᱮᱱᱚᱜ ᱟᱠᱚ, ᱚᱱᱟ ᱨᱮᱱᱟᱜ ᱫᱚ ᱵᱮᱵᱚᱥᱛᱷᱟ ᱵᱟᱹᱱᱩᱜᱼᱟ᱾ ᱛᱤᱦᱤᱧ ᱫᱚ ᱥᱠᱩᱞ ᱪᱷᱩᱴᱤ ᱜᱮᱭᱟ, ᱛᱤᱦᱤᱧ ᱫᱚ ᱨᱚᱵᱤᱵᱟᱨ ᱠᱟᱱᱟ, ᱛᱤᱦᱤᱧ ᱫᱚ ᱵᱟᱹᱱᱩᱜ ᱠᱚᱣᱟ, ᱩᱱᱠᱩ ᱥᱟᱶᱛᱮ ᱤᱱᱟᱹ ᱦᱚᱛᱮᱡ ᱛᱮ ᱵᱟᱵᱚᱱ ᱨᱚᱲ ᱫᱟᱲᱮᱭᱟᱜᱼᱟ᱾ ᱟᱨ ᱱᱤᱛ TIC ᱦᱚᱸᱭ ᱫᱟᱹᱲ ᱵᱟᱲᱟᱭ ᱠᱟᱱᱟ᱾ TIC ᱴᱷᱮᱱ ᱠᱳᱱᱳ ᱡᱚᱵᱟᱵ ᱵᱟᱹᱱᱩᱜᱼᱟ᱾ ᱩᱱᱤ ᱦᱚᱸ ᱟᱵᱚ ᱟᱹᱫᱤᱵᱟᱹᱥᱤ ᱜᱟᱛᱟᱠ ᱨᱮᱱ ᱠᱟᱱ ᱜᱮᱭᱟᱭ ᱥᱮ ᱪᱮᱫ, ᱱᱚᱝᱠᱟ ᱠᱚ ᱢᱮᱱ ᱦᱚᱪᱚᱭᱮᱫᱟ ᱜᱟᱨᱡᱮᱱ ᱠᱚ᱾ ᱟᱨ ᱱᱚᱜᱼᱚ ᱱᱚᱝᱠᱟ ᱥᱠᱩᱞ ᱨᱮᱱᱟᱜ ᱚᱵᱚᱥᱛᱷᱟ ᱯᱮ ᱧᱮᱞ ᱫᱟᱲᱮᱭᱟᱜ ᱠᱟᱱᱟ, ᱚᱠᱟ ᱞᱮᱠᱟ ᱡᱷᱳᱯ ᱡᱚᱝᱜᱚᱞ ᱟᱠᱟᱱᱟ᱾ ᱟᱫᱚ ᱵᱟᱝ ᱫᱚ ᱟᱹᱫᱤᱵᱟᱹᱥᱤ ᱦᱚᱛᱮᱡ ᱛᱮᱜᱮ ᱱᱚᱜᱼᱚ ᱱᱚᱝᱠᱟ ᱟᱵᱚ ᱠᱚ ᱫᱚᱦᱚ ᱟᱠᱟᱫ ᱵᱚᱱ, ᱵᱟᱝ ᱵᱩᱡᱷᱟᱹᱜ ᱠᱟᱱᱟ᱾ ᱱᱚᱜᱼᱚ ᱱᱚᱣᱟ ᱧᱮᱞ ᱫᱟᱲᱮᱭᱟᱜ ᱠᱟᱱ ᱜᱮᱭᱟ ᱯᱮ᱾ ᱟᱫᱚ ᱵᱤᱧ ᱫᱚ ᱪᱮᱠᱟ ᱠᱟᱛᱮᱫ ᱵᱟᱝ ᱠᱚ ᱫᱮᱡᱚᱜᱼᱟ? ᱢᱤᱫᱴᱮᱱ ᱠᱞᱟᱥᱨᱩᱢ ᱨᱮᱭ ᱛᱟᱦᱮᱱ ᱨᱮᱦᱚᱸ ᱢᱤᱫᱴᱮᱱ ᱜᱤᱫᱽᱨᱟᱹ ᱵᱤᱧ ᱠᱚ ᱜᱮᱨᱮ ᱜᱮᱭᱟ᱾ ᱪᱮᱠᱟᱭᱟᱠᱚ ᱵᱟᱝ ᱠᱚ ᱜᱮᱨᱮᱭᱟ? ᱢᱟ ᱧᱮᱞ ᱯᱮ, ᱞᱟᱛᱟᱨ ᱠᱷᱚᱱᱟᱜ ᱡᱟᱦᱟᱸ ᱱᱟᱹᱲᱤ, ᱚᱱᱟ ᱫᱚ ᱮᱠᱫᱚᱢ ᱫᱮᱡ ᱟᱠᱟᱱᱟ, ᱪᱮᱛᱟᱱ ᱫᱷᱟᱹᱨᱤᱡ ᱫᱮᱡ ᱟᱠᱟᱱᱟ᱾ ᱪᱮᱫ ᱦᱚᱸ ᱵᱮᱵᱚᱥᱛᱷᱟ ᱚᱱᱠᱟ ᱵᱟᱹᱱᱩᱜᱼᱟ, ᱥᱟᱯᱷᱟ ᱥᱟᱹᱯᱷᱤ ᱨᱮᱱᱟᱜ ᱮᱠᱟᱞ ᱜᱮ ᱵᱮᱵᱚᱥᱛᱷᱟ ᱵᱟᱹᱱᱩᱜᱼᱟ᱾ ᱱᱚᱰᱮ ᱥᱟᱶᱛᱟ ᱥᱩᱥᱟᱹᱨᱤᱭᱟᱹ ᱠᱚ ᱥᱮ ᱜᱟᱨᱡᱮᱱ ᱠᱚ ᱥᱮᱱ ᱠᱟᱛᱮᱫ SDO ᱦᱚᱸ ᱟᱭᱢᱟ ᱫᱷᱟᱣ ᱠᱚ ᱢᱮᱱ ᱠᱟᱣᱫᱮᱭᱟ ᱡᱮ, "ᱜᱚᱢᱠᱮ, ᱢᱟ ᱧᱮᱞ ᱢᱮ, ᱱᱚᱰᱮ ᱩᱱᱟᱹᱜ ᱜᱟᱱ ᱜᱤᱫᱽᱨᱟᱹ ᱠᱚ ᱛᱟᱦᱮᱱ ᱠᱟᱱᱟ, ᱯᱨᱟᱭ 300, 350ᱴᱤ ᱜᱤᱫᱽᱨᱟᱹ, ᱠᱩᱲᱤ ᱜᱤᱫᱽᱨᱟᱹ, ᱠᱚᱲᱟ ᱜᱤᱫᱽᱨᱟᱹ ᱢᱤᱫ ᱴᱷᱮᱱ ᱠᱟᱛᱮᱫ ᱠᱚ ᱛᱟᱦᱮᱱᱟᱠᱚ᱾ ᱯᱟᱥᱟᱯᱟᱥᱤ ᱵᱟᱨᱭᱟ ᱵᱤᱞᱰᱤᱝ ᱢᱮᱱᱟᱜᱼᱟ, ᱚᱱᱟ ᱯᱷᱩᱞᱡᱷᱳᱨ ᱨᱮ ᱟᱵᱚ ᱵᱚᱱ ᱵᱟᱲᱟᱭ ᱜᱮᱭᱟ᱾ ᱟᱨ ᱱᱚᱰᱮ ᱠᱚ ᱩᱱᱠᱩ ᱠᱚ ᱛᱟᱦᱮᱸ ᱠᱟᱱᱟ, ᱚᱠᱟ ᱠᱷᱚᱱᱟᱜ ᱠᱚ ᱦᱮᱡ ᱟᱠᱟᱱᱟ, ᱩᱱᱠᱩ ᱱᱚᱰᱮ ᱟᱹᱰᱤ ᱢᱚᱡᱽ ᱠᱚ, ᱩᱱᱠᱩ ᱠᱚ ᱛᱟᱥᱮ ᱨᱮᱱᱟᱜ ᱢᱤᱫᱴᱮᱱ ᱵᱮᱵᱚᱥᱛᱷᱟ ᱦᱩᱭ ᱟᱠᱟᱱ ᱛᱟᱠᱚᱣᱟ, ᱛᱟᱥᱮ ᱵᱟᱲᱟ ᱟᱠᱟᱫᱟ ᱠᱚ᱾ ᱟᱫᱚ ᱱᱚᱜᱼᱚ ᱱᱚᱝᱠᱟ ᱚᱵᱚᱥᱛᱷᱟ ᱨᱮ ᱟᱵᱚ ᱢᱮᱱᱟᱜ ᱵᱚᱱᱟ ᱥᱮᱠᱚ ᱫᱚᱦᱚ ᱟᱠᱟᱫ ᱵᱚᱱᱟ᱾ ᱱᱚᱜᱼᱚᱭ ᱚᱸᱰᱮ ᱯᱷᱟᱨᱟᱠ ᱥᱮᱫ ᱡᱟᱦᱟᱸ ᱧᱮᱞᱚᱜ ᱠᱟᱱᱟ, ᱚᱱᱟ ᱫᱚ ᱠᱩᱲᱤ ᱜᱤᱫᱽᱨᱟᱹ ᱠᱚᱣᱟᱜ ᱦᱳᱥᱴᱮᱞ ᱠᱟᱱᱟ᱾ ᱚᱱᱟ ᱛᱟᱭᱱᱚᱢ ᱨᱮᱜᱮ ᱠᱚᱲᱟ ᱜᱤᱫᱽᱨᱟᱹ ᱠᱚᱣᱟᱜ ᱦᱳᱥᱴᱮᱞ ᱢᱮᱱᱟᱜᱼᱟ᱾ ᱚᱸᱰᱮ ᱦᱚᱸ ᱵᱟᱝ ᱴᱷᱤᱠ ᱴᱷᱟᱠ ᱵᱟᱝ ᱡᱚᱢᱟᱜ ᱟᱨ ᱧᱩᱣᱟᱜ ᱨᱮᱱᱟᱜ ᱵᱮᱵᱚᱥᱛᱷᱟ, ᱵᱟᱝ ᱛᱟᱦᱮᱸ ᱨᱮᱱᱟᱜ ᱵᱮᱵᱚᱥᱛᱷᱟ, ᱵᱟᱝ ᱥᱟᱯᱷᱟ ᱥᱟᱹᱯᱷᱤ ᱨᱮᱱᱟᱜ ᱵᱮᱵᱚᱥᱛᱷᱟ ᱟᱹᱰᱤ ᱚᱱᱦᱮᱲᱟ ᱨᱮ᱾ ᱱᱚᱣᱟ ᱵᱚᱱᱫᱚ ᱨᱮᱱᱟᱜ ᱠᱚ ᱢᱤᱫᱴᱮᱱ ᱠᱚ ᱯᱚᱨᱤᱠᱚᱞᱯᱚᱱᱟ ᱟᱠᱟᱫᱟ ᱠᱚ᱾ ᱠᱷᱚᱲ ᱵᱮᱱ, ᱠᱷᱚᱲ ᱵᱮᱱ, ᱚᱱᱟ ᱫᱚ ᱠᱷᱚᱲ ᱵᱮᱱ᱾ ᱦᱮᱸ᱾ ᱱᱚᱰᱮ ᱢᱤᱫᱴᱮᱱ ᱜᱚᱢᱠᱮ ᱢᱮᱱᱟᱭᱟ, ᱱᱩᱭ ᱠᱩᱞᱤᱭᱮ ᱦᱩᱭᱩᱜᱼᱟ᱾ ᱱᱩᱭ ᱜᱚᱢᱠᱮ, ᱟᱢ ᱚᱠᱟ ᱞᱮᱠᱟᱢ ᱵᱩᱡᱷᱟᱹᱣ ᱮᱫᱟ ᱡᱮ ᱱᱚᱜᱼᱚ ᱱᱚᱰᱮ ᱱᱚᱜᱼᱚ ᱱᱚᱝᱠᱟ ᱚᱵᱚᱥᱛᱷᱟ ᱚᱱᱦᱮᱲᱟ ᱠᱟᱛᱮᱫ ᱢᱮᱱᱟᱜ ᱫᱚ ᱱᱚᱣᱟ ᱥᱠᱩᱞ, ᱱᱚᱣᱟ ᱵᱟᱠᱷᱨᱟ ᱛᱮ ᱪᱮᱫ ᱮᱢ ᱢᱮᱱᱟ? ᱥᱟᱱᱟᱢ ᱠᱚᱜᱮ ᱡᱚᱦᱟᱨ᱾ ᱡᱟ ᱱᱚᱰᱮ ᱯᱚᱨᱤᱥᱛᱷᱤᱛᱤ ᱧᱮᱞᱚᱜ ᱠᱟᱱᱟ, ᱛᱟᱨ ᱢᱟᱱᱮ ᱡᱟᱦᱟᱸ ᱫᱚᱠᱚ ᱢᱮᱱ ᱠᱟᱫᱟ, ᱟᱵᱚ ᱫᱚ ᱟᱹᱫᱤᱵᱟᱹᱥᱤ ᱵᱤᱨ ᱵᱷᱤᱛᱤᱨ ᱨᱮᱱ ᱦᱚᱲ ᱠᱟᱱᱟ ᱵᱚᱱ, ᱵᱟᱝ ᱫᱚ ᱚᱱᱟ ᱠᱟᱨᱚᱱ ᱦᱚᱛᱮᱡ ᱛᱮ ᱚᱱᱠᱟ ᱜᱮᱠᱚ ᱫᱚᱦᱚ ᱟᱠᱟᱫ ᱛᱟᱵᱚᱱ ᱡᱟᱦᱟᱸ ᱟᱵᱚᱣᱟᱜ ᱚᱞᱚᱜ ᱯᱟᱲᱦᱟᱜ ᱡᱟᱭᱜᱟ᱾ ᱟᱫᱚ ᱵᱟᱝ ᱴᱷᱤᱠ ᱜᱮ ᱵᱩᱡᱩᱜ ᱠᱟᱱᱟ ᱡᱮ ᱟᱹᱰᱤ ᱫᱤᱱ ᱠᱷᱚᱱ ᱜᱮ ᱱᱚᱣᱟ ᱱᱤᱭᱮᱛᱮ ᱞᱟᱜᱟᱣ ᱵᱷᱮᱫ ᱨᱮᱜᱮ ᱢᱮᱱᱟᱜ ᱞᱮᱭᱟ, ᱠᱤᱱᱛᱩ ᱮᱠᱷᱚᱱᱳ ᱯᱚᱨᱡᱚᱱᱛᱚ ᱠᱳᱱᱳ ᱤᱭᱟᱹ ᱜᱮ ᱵᱟᱝ ᱧᱟᱢ ᱠᱟᱱᱟ, ᱠᱞᱩ ᱜᱮ ᱵᱟᱝ ᱧᱟᱢ ᱠᱟᱱᱟ ᱡᱮ ᱪᱮᱫ ᱥᱚᱢᱚᱥᱥᱟ ᱱᱚᱣᱟ ᱥᱚᱢᱟᱫᱷᱟᱱ ᱜᱟᱱᱚᱜᱼᱟ ᱥᱮ ᱵᱟᱝ ᱜᱟᱱᱚᱜᱼᱟ᱾ ᱮᱠᱷᱚᱱᱳ ᱯᱚᱨᱡᱚᱱᱛᱚ ᱠᱳᱱᱳ ᱯᱷᱟᱭᱱᱮᱞ ᱠᱟᱛᱷᱟ ᱵᱟᱝ ᱠᱚ ᱞᱟᱹᱭ ᱠᱟᱫᱟ᱾ ᱟᱪᱪᱷᱟ, ᱱᱚᱣᱟ ᱵᱟᱠᱷᱨᱟ ᱛᱮ ᱚᱠᱚᱭ ᱠᱚ ᱴᱷᱮᱱ ᱟᱯᱮ ᱯᱮ ᱥᱮᱱ ᱠᱟᱱᱟ, ᱚᱠᱚᱭ ᱠᱚ ᱴᱷᱮᱱ ᱯᱮ ᱞᱟᱹᱞᱤᱥ ᱠᱟᱫᱟ? ᱪᱟᱞᱟᱣ ᱠᱟᱱᱟᱞᱮ ᱱᱚᱛᱮ, ᱯᱳᱭᱞᱳ ᱫᱚ TIC ᱛᱩᱞᱩᱡ ᱦᱚᱸᱞᱮ ᱡᱳᱜᱟᱡᱳᱜᱽ ᱠᱟᱫᱟ, ᱛᱟᱨᱯᱚᱨ ᱩᱱᱤ ᱢᱮᱱᱫᱟ ᱤᱧᱟᱹᱜ ᱦᱟᱛᱮ ᱫᱚ ᱪᱮᱫ ᱜᱮ ᱵᱟᱹᱱᱩᱜᱼᱟ, ᱥᱠᱩᱞ ᱟᱞᱟᱫᱟ, ᱦᱳᱥᱴᱮᱞ ᱟᱞᱟᱫᱟ᱾ ᱛᱟᱨᱯᱚᱨᱮ ᱪᱟᱞᱟᱣ ᱦᱩᱭᱱᱟ SDO ᱴᱷᱮᱱ, SDO ᱦᱚᱸᱭ ᱢᱮᱱᱫᱟ ᱫᱮᱠᱷᱪᱤ᱾ ᱛᱟᱨᱯᱚᱨᱮ SDO ᱦᱚᱸ ᱚᱸᱰᱮ ᱩᱱᱤ ᱠᱟᱛᱷᱟ ᱴᱷᱤᱠ ᱢᱚᱛᱚ ᱵᱟᱭ ᱨᱟᱹᱯᱩᱫ ᱦᱚᱪᱚ ᱫᱟᱲᱮᱭᱟᱜ ᱠᱟᱱ ᱛᱟᱦᱮᱸᱫ᱾ ᱩᱱᱫᱚ ᱟᱨᱚ ᱪᱟᱞᱟᱣ ᱦᱩᱭᱱᱟ DM ᱴᱷᱮᱱ, PO ᱴᱷᱮᱱ, SDO ᱴᱷᱮᱱ, ᱥᱟᱱᱟᱢ ᱠᱚᱴᱷᱮᱱ ᱜᱮ ᱪᱟᱞᱟᱣ ᱫᱚ ᱪᱟᱞᱟᱣ ᱦᱩᱭ ᱠᱟᱱᱟ, ᱠᱤᱱᱛᱩ ᱮᱠᱷᱚᱱ ᱯᱚᱨᱡᱚᱱᱛᱚ ᱠᱳᱱᱳ ᱠᱞᱩ ᱵᱟᱝ ᱠᱚ ᱮᱢ ᱫᱟᱲᱮ ᱠᱟᱣᱫᱟ᱾ ᱧᱩᱛᱩᱢ ᱫᱚ ᱜᱚᱢᱠᱮ? ᱥᱩᱡᱤᱛ ᱢᱩᱨᱢᱩ᱾ ᱟᱪᱪᱷᱟ, ᱱᱤᱛ ᱫᱚ ᱪᱮᱫ ᱯᱮ ᱩᱭᱦᱟᱹᱨ ᱵᱷᱟᱹᱵᱤᱛ ᱮᱫᱟ? ᱱᱚᱣᱟ ᱥᱠᱩᱞ ᱵᱟᱧᱪᱟᱣ ᱨᱮᱱᱟᱜ ᱪᱮᱫ ᱯᱮ ᱩᱭᱦᱟᱹᱨ ᱵᱷᱟᱹᱵᱤᱛ ᱮᱫᱟ? ᱩᱭᱦᱟᱹᱨ ᱵᱷᱟᱹᱵᱤᱛ ᱢᱟ ᱢᱮᱱᱟᱜ ᱜᱮ, ᱠᱤᱱᱛᱩ ᱱᱚᱰᱮ ᱡᱚᱛᱚ ᱠᱷᱚᱱ ᱢᱟᱨᱟᱝ ᱜᱚᱲᱚ ᱫᱚ ᱦᱩᱭᱩᱜ ᱠᱟᱱᱟ ᱜᱟᱨᱡᱮᱱᱟᱜ᱾ ᱜᱟᱨᱡᱮᱱᱟᱜ ᱡᱚᱛᱚ ᱠᱷᱚᱱ ᱜᱚᱲᱚ ᱵᱟᱝ ᱧᱟᱢᱚᱜ ᱠᱟᱱ ᱛᱮᱫᱚ ᱟᱞᱮ ᱠᱚᱫᱚ ᱵᱟᱝ ᱦᱟᱸᱜ ᱞᱮ ᱪᱤᱠᱟᱹ ᱫᱟᱲᱮᱭᱟᱜ ᱠᱟᱱᱟ᱾ ᱟᱞᱮ ᱫᱚ ᱢᱤᱫᱴᱮᱱ ᱥᱟᱫᱷᱟᱨᱚᱱ ᱱᱚᱱ ᱯᱚᱞᱤᱴᱤᱠᱮᱞ ᱥᱚᱝᱜᱚᱴᱷᱚᱱ ᱠᱟᱱᱟᱞᱮ, ᱫᱤᱥᱚᱢ ᱟᱹᱫᱤᱵᱟᱹᱥᱤ ᱜᱟᱶᱛᱟ ᱛᱚᱨᱚᱯ ᱥᱮᱫ ᱠᱷᱚᱱ ᱤᱧ ᱫᱩᱧ ᱦᱮᱡ ᱟᱠᱟᱱ ᱛᱟᱵᱚᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱩᱱᱠᱩ ᱠᱩᱲᱤ ᱜᱤᱫᱽᱨᱟᱹ ᱠᱚᱦᱚᱸ ᱠᱚ ᱧᱮᱞᱚᱜ ᱠᱟᱱᱟ ᱠᱚ, ᱱᱩᱠᱩ ᱦᱟᱸᱜ ᱠᱩᱞᱤ ᱠᱚ ᱦᱩᱭᱩᱜᱼᱟ, ᱱᱩᱠᱩ ᱚᱠᱟ ᱞᱮᱠᱟ ᱢᱮᱱᱟᱜ ᱠᱚᱣᱟ᱾ ᱩᱱᱠᱩ ᱰᱟᱹᱝᱨᱤ ᱠᱚ ᱠᱚ ᱧᱮᱞ ᱧᱟᱢ ᱫᱟᱲᱮᱭᱟᱠᱚ ᱠᱟᱱᱟ, ᱜᱟᱹᱭ ᱠᱚᱠᱚ ᱟᱹᱛᱤᱧ ᱠᱟᱱᱟ, ᱢᱚᱡᱽ ᱜᱮᱠᱚ ᱟᱹᱛᱤᱧ ᱠᱟᱱᱟ ᱱᱚᱣᱟ ᱠᱚᱨᱮᱱ ᱦᱚᱲ ᱠᱚ᱾ ᱟᱫᱚ ᱱᱚᱣᱟ ᱫᱚ ᱢᱤᱫᱴᱮᱱ ᱪᱚᱠᱨᱟᱱᱛᱚ ᱞᱮᱠᱟ ᱵᱩᱡᱷᱟᱹᱜ ᱠᱟᱱᱟ᱾ ᱱᱚᱜᱼᱚᱭ ᱱᱚᱝᱠᱟ ᱠᱟᱛᱮ ᱜᱤᱫᱽᱨᱟᱹ ᱠᱚ ᱦᱮᱡ ᱥᱮᱱᱚᱜᱼᱟ, ᱱᱚᱣᱟ ᱠᱚᱨᱮ ᱵᱩᱱᱩᱢ ᱢᱮᱱᱟᱜᱼᱟ, ᱟᱨ ᱱᱚᱜᱼᱚ ᱱᱟ ᱠᱟᱸᱪᱟ ᱨᱟᱥᱛᱟ ᱛᱮ ᱫᱟᱜ ᱡᱟᱹᱯᱩᱫ ᱨᱮ ᱱᱚᱝᱠᱟ ᱠᱟᱛᱮ ᱱᱚᱸᱰᱮ ᱠᱷᱚᱱᱟᱜ ᱱᱚᱜᱼᱚᱭ ᱦᱳᱥᱴᱮᱞ ᱠᱷᱚᱱᱟᱜ ᱱᱚᱜᱼᱚᱭ ᱱᱚᱰᱮ ᱥᱠᱩᱞ, ᱚᱱᱟ ᱯᱟᱥᱮ ᱨᱮᱜᱮ ᱦᱟᱱᱮ ᱧᱮᱞ ᱯᱮ ᱟᱹᱰᱤ ᱢᱚᱡᱽ ᱢᱤᱫᱴᱮᱱ ᱯᱷᱞᱮᱴ ᱵᱮᱱᱟᱜ ᱠᱟᱱᱟ, ᱵᱮᱱᱟᱣ ᱟᱠᱟᱱᱟ ᱚᱞᱨᱮᱰᱤ᱾ ᱟᱨ ᱱᱚᱛᱮ ᱫᱚ ᱵᱤᱨ ᱜᱟᱡᱟᱲ, ᱚᱱᱛᱮ ᱵᱤᱨ ᱜᱮᱭᱟ, ᱛᱩᱭᱩ ᱠᱚ ᱦᱟᱰᱜᱟᱨ ᱠᱚᱠᱚ ᱨᱟᱜᱟ᱾ ᱟᱨ ᱱᱚᱰᱮ ᱵᱟᱣᱩᱱᱰᱟᱨᱤ ᱢᱟᱣᱩᱱᱰᱟᱨᱤ ᱨᱮᱱᱟᱜ ᱪᱮᱫ ᱦᱚᱸ ᱵᱮᱵᱚᱥᱛᱷᱟ ᱵᱟᱹᱱᱩᱜᱼᱟ᱾ ᱱᱚᱝᱠᱟ ᱠᱟᱛᱮᱫ ᱠᱚ ᱱᱚᱰᱮ ᱠᱩᱲᱤ ᱜᱤᱫᱽᱨᱟᱹ ᱠᱚᱠᱚ ᱛᱟᱦᱮᱱ ᱠᱟᱱᱟ, ᱠᱩᱲᱤ ᱜᱤᱫᱽᱨᱟᱹ, ᱠᱚᱲᱟ ᱜᱤᱫᱽᱨᱟᱹ, ᱦᱩᱰᱤᱧ ᱦᱩᱰᱤᱧ ᱢᱟᱹᱭ ᱵᱤᱴᱤ ᱛᱟᱠᱚ ᱠᱚ ᱛᱟᱦᱮᱱ ᱠᱟᱱᱟ᱾ ᱟᱨ ᱱᱚᱜᱼᱚ ᱱᱚᱝᱠᱟ ᱮᱠᱥᱤᱰᱮᱱᱴ ᱜᱷᱚᱴᱟᱜ ᱠᱟᱱᱟ᱾ ᱟᱵᱚᱨᱮᱱ ᱜᱟᱨᱡᱮᱱ ᱠᱚᱦᱚᱸ ᱩᱱᱟᱹᱜ ᱪᱮᱸᱜᱷᱟ ᱵᱟᱹᱱᱩᱜ ᱠᱚᱣᱟ᱾ ᱢᱟᱹᱭ, ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱯᱷᱩᱞᱰᱚᱢᱤ ᱦᱟᱸᱥᱫᱟ᱾ ᱚᱠᱟ ᱠᱞᱟᱥ ᱨᱮᱢ ᱯᱟᱲᱦᱟᱜ ᱠᱟᱱᱟ? 9 ᱨᱮ᱾ 9 ᱨᱮᱢ ᱯᱟᱲᱦᱟᱜ ᱠᱟᱱᱟ? ᱠᱤᱪᱷᱩ ᱫᱤᱱ ᱢᱟᱲᱟᱝ ᱢᱤᱫᱴᱮᱱ ᱜᱤᱫᱽᱨᱟᱹ ᱵᱤᱧ ᱠᱚ ᱜᱮᱨ ᱠᱮᱫᱮᱭᱟ, ᱚᱱᱟᱢ ᱵᱟᱲᱟᱭᱟ? ᱦᱮᱸ, ᱵᱟᱲᱟᱭᱟᱹᱧ᱾ ᱟᱫᱚ ᱪᱮᱫ ᱠᱚᱢ ᱵᱟᱲᱟᱭᱟ? ᱪᱮᱫ ᱞᱮᱠᱟ, ᱪᱤᱠᱟ ᱛᱮᱠᱚ ᱜᱮᱨ ᱠᱮᱫᱮᱭᱟ? ᱵᱷᱟᱞᱮ ᱠᱚᱡ ᱛᱮᱫᱚ ᱵᱟᱹᱧ ᱵᱟᱲᱟᱭᱟ᱾ ᱚᱠᱟ ᱨᱮᱠᱚ ᱜᱮᱨ ᱠᱮᱫᱮᱭᱟ? ᱚᱠᱟᱨᱮ? ᱚᱱᱮ ᱚᱸᱰᱮ ᱠᱚ ᱜᱮᱨ ᱠᱮᱫᱮᱭᱟ, ᱟᱫᱚ ᱛᱟᱨᱯᱚᱨᱮ ᱱᱚᱰᱮ ᱫᱟᱹᱲ ᱟᱹᱜᱩ ᱠᱮᱫᱟ, ᱚᱸᱰᱮ ᱵᱩᱡᱩᱨ ᱱᱟᱭ᱾ ᱦᱮᱸ᱾ ᱟᱫᱚ ᱯᱚᱨᱮ ᱟᱫᱚ ᱪᱤᱠᱟᱹ ᱵᱟᱲᱟ ᱠᱮᱫ ᱪᱚ, ᱟᱞᱮ ᱫᱚ ᱯᱚᱨᱤᱠᱠᱷᱟ ᱦᱩᱭᱩᱜ ᱠᱟᱱ ᱛᱟᱞᱮᱭᱟ ᱛᱚ, ᱟᱫᱚ ᱚᱱᱟ ᱛᱮᱜᱮ ᱟᱞᱮ ᱫᱚ ᱵᱟᱞᱮ ᱧᱮᱞ ᱠᱟᱫᱮᱭᱟ ᱩᱱᱤ ᱜᱤᱫᱽᱨᱟᱹ ᱫᱚ᱾ ᱟᱪᱪᱷᱟ, ᱟᱨ ᱪᱮᱫ ᱮ ᱪᱤᱠᱟᱹᱭᱮᱫ ᱛᱟᱦᱮᱸᱫ ᱛᱮᱠᱚ ᱜᱮᱨ ᱠᱮᱫᱮᱭᱟ? ᱚᱠᱟᱨᱮ ᱛᱟᱦᱮᱸ ᱠᱟᱱᱛᱮ? ᱪᱤᱠᱟᱹ ᱪᱚ ᱚᱸᱰᱮ ᱥᱮᱱ ᱞᱮᱱᱟ, ᱟᱫᱚ ᱵᱟᱞᱮ ᱵᱟᱲᱟᱭᱟ ᱪᱤᱠᱟᱹᱜ ᱠᱟᱱ ᱛᱟᱦᱮᱸᱫ ᱩᱱᱤ ᱫᱚ᱾ ᱟᱞᱮ ᱫᱚ ᱯᱚᱨᱤᱠᱠᱷᱟ ᱞᱮ ᱮᱢᱮᱫ ᱠᱟᱱ ᱛᱟᱦᱮᱸᱫ ᱛᱚ᱾ ᱟᱪᱪᱷᱟ, ᱩᱱᱠᱩᱣᱟᱜ ᱫᱚ ᱯᱚᱨᱤᱠᱠᱷᱟ ᱵᱟᱝ ᱛᱟᱦᱮᱸ ᱠᱟᱱᱟ? ᱵᱟ, ᱛᱟᱦᱮᱸ ᱠᱟᱱᱟ, ᱩᱱᱠᱩ ᱫᱚ ᱯᱚᱨᱤᱠᱠᱷᱟ ᱮᱢ ᱠᱟᱛᱮ ᱚᱱᱮ ᱤᱭᱟᱹ ᱠᱤᱱ ᱪᱟᱞᱟᱣ ᱞᱮᱱᱟ ᱫᱚᱠᱟᱱ᱾ ᱦᱮᱸ᱾ ᱟᱫᱚ ᱪᱮᱫ ᱚᱱᱮ ᱵᱤᱞᱤ ᱥᱮ ᱪᱮᱫ ᱠᱤᱨᱤᱧ ᱠᱤᱱ ᱪᱟᱞᱟᱣ ᱞᱮᱱᱟ, ᱟᱫᱚ ᱠᱤᱱ ᱦᱤᱡᱩᱜ ᱠᱟᱱ ᱛᱟᱦᱮᱸᱫ᱾ ᱦᱮᱸ᱾ ᱦᱤᱡᱩᱜ ᱨᱮ ᱥᱤᱧ ᱢᱟᱨᱥᱟᱞ ᱜᱮᱠᱚ ᱜᱮᱨ ᱥᱤᱧ ᱢᱟᱨᱥᱟᱞ ᱜᱮ᱾ ᱥᱤᱧ ᱢᱟᱨᱥᱟᱞ ᱜᱮ᱾ ᱟᱢᱟᱜ ᱪᱮᱫ ᱛᱟᱢ ᱧᱩᱛᱩᱢ ᱢᱟᱹᱭ? ᱥᱩᱪᱤᱛᱨᱟ ᱠᱤᱥᱠᱩ᱾ ᱚᱠᱟ ᱠᱞᱟᱥ ᱨᱮᱢ ᱯᱟᱲᱦᱟᱜ ᱠᱟᱱᱟ? 9 ᱠᱞᱟᱥ ᱨᱮ᱾ 9 ᱠᱞᱟᱥ ᱨᱮᱜᱮ᱾ ᱟᱢᱮᱢ ᱵᱟᱲᱟᱭᱟ ᱠᱤ ᱜᱮᱨ ᱠᱟᱫᱮᱭᱟ ᱠᱚ ᱩᱱᱤ ᱜᱤᱫᱽᱨᱟᱹ? ᱦᱮᱸ, ᱵᱟᱰᱟᱭ ᱜᱤᱭᱟᱹᱧ᱾ ᱚ, ᱟᱨ ᱛᱤᱱ ᱜᱷᱟᱹᱲᱤᱡ ᱱᱚᱰᱮ ᱠᱚ ᱫᱚᱦᱚ ᱞᱮᱫᱮᱭᱟ? ᱫᱚᱦᱚ ᱞᱮᱫᱮ ᱜᱮᱭᱟ ᱠᱚ ᱟᱹᱰᱤ ᱜᱷᱟᱹᱲᱤᱡ ᱜᱮ᱾ ᱟᱹᱰᱤ ᱜᱷᱟᱹᱲᱤᱡ ᱜᱮ? ᱦᱮᱸ᱾ ᱱᱚᱰᱮ ᱛᱚ ᱩᱱ ᱡᱚᱠᱷᱟᱱ ᱢᱟ ᱠᱞᱟᱥ ᱦᱩᱭᱩᱜ ᱠᱟᱱ ᱛᱟᱦᱮᱸᱫ, ᱢᱟᱥᱴᱟᱨ ᱠᱚᱠᱚ ᱛᱟᱦᱮᱸ ᱠᱟᱱ ᱜᱮᱭᱟ᱾ ᱦᱮᱸ, ᱢᱟᱥᱴᱟᱨ ᱠᱚᱫᱚ ᱠᱚ ᱛᱟᱦᱮᱸ ᱠᱟᱱ ᱜᱮᱭᱟ᱾ ᱟᱫᱚ ᱵᱟᱝ ᱠᱚ ᱤᱫᱤ ᱞᱮᱫᱮ? ᱢᱟᱥᱴᱟᱨ ᱠᱚᱠᱚ ᱛᱟᱦᱮᱸ ᱠᱟᱱ ᱜᱮᱭᱟ, ᱧᱮᱞ ᱠᱮᱫᱮᱭᱟᱠᱚ, ᱱᱤᱭᱟᱹ ᱯᱚᱨᱮ ᱩᱱᱠᱩ ᱠᱚ ᱢᱮᱱᱫᱟ ᱦᱟᱯᱮ ᱜᱟᱹᱰᱤ ᱦᱤᱡᱩᱜ ᱠᱟᱱᱟ, ᱟᱠᱚᱣᱟᱜ ᱜᱟᱹᱰᱤ ᱛᱮᱦᱚᱸ ᱵᱟᱠᱚ ᱤᱫᱤ ᱞᱮᱫᱮ ᱜᱮᱭᱟ᱾ ᱟᱠᱚᱣᱟᱜ ᱛᱚ ᱥᱟᱭᱠᱮᱞ, ᱢᱚᱴᱚᱨ ᱥᱟᱭᱠᱮᱞ ᱠᱚ ᱜᱟᱹᱰᱤ ᱠᱚ ᱛᱟᱦᱮᱸ ᱠᱟᱱ ᱜᱮᱭᱟ ᱵᱟᱝ? ᱦᱮᱸ, ᱟᱫᱚ ᱵᱟᱠᱚ ᱤᱫᱤ ᱞᱮᱫᱮ ᱜᱮᱭᱟ᱾ ᱵᱟᱠᱚ ᱤᱫᱤ ᱞᱮᱫᱮᱭᱟ ᱵᱟᱝ? ᱦᱮᱸ᱾ ᱟᱨ ᱩᱱᱤ ᱜᱤᱫᱽᱨᱟᱹ ᱨᱟᱜ ᱮᱫ ᱛᱟᱦᱮᱸᱫ ᱩᱱ ᱡᱚᱠᱷᱚᱱ, ᱡᱚᱠᱷᱚᱱ ᱵᱤᱧ ᱠᱚ ᱜᱮᱨ ᱠᱟᱫᱮ ᱛᱟᱦᱮᱸᱫ? ᱵᱟᱝ, ᱩᱱᱤ ᱫᱚ ᱵᱮᱦᱳᱥ ᱠᱟᱛᱮ ᱧᱩᱨᱩ ᱞᱮᱱᱟᱭ ᱥᱮ, ᱟᱫᱚ ᱠᱚ ᱦᱮᱣ ᱠᱟᱫᱮ ᱛᱟᱦᱮᱱᱟ᱾ ᱟᱪᱪᱷᱟ, ᱟᱹᱰᱤ ᱜᱷᱟᱹᱲᱤᱡ ᱯᱚᱨᱮ ᱛᱟᱦᱞᱮ ᱠᱚ ᱤᱫᱤ ᱠᱟᱫᱮᱭᱟ? ᱦᱮᱸ, ᱡᱚᱠᱷᱚᱱ ᱟᱫᱚ ᱚᱱᱟ ᱜᱟᱹᱰᱤ ᱦᱤᱡᱩᱜ ᱠᱟᱱᱟ, ᱛᱚᱵᱮ ᱛᱚ ᱩᱱ ᱫᱚᱠᱚ ᱤᱫᱤᱭᱮᱫᱮ ᱠᱟᱱᱟ᱾ ᱮᱴᱟᱜ ᱠᱷᱚᱱᱟᱜ ᱜᱟᱹᱰᱤ ᱵᱷᱟᱲᱟ ᱠᱟᱛᱮ ᱠᱚ ᱟᱹᱜᱩ ᱠᱮᱫᱟ? ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱟᱯᱮ ᱠᱤ ᱱᱚᱰᱮ ᱡᱚᱢ ᱧᱩ ᱚᱠᱟ ᱞᱮᱠᱟ ᱠᱚ ᱮᱢᱟ ᱯᱮ ᱠᱟᱱᱟ? ᱡᱚᱢ ᱧᱩ ᱫᱚ ᱵᱷᱟᱞᱤ ᱴᱷᱤᱠ ᱛᱮᱫᱚ ᱵᱟᱹᱱᱩᱜ ᱠᱟᱫᱟ᱾ ᱵᱟᱹᱱᱩᱜᱼᱟ? ᱦᱮᱸ, ᱦᱮᱸ᱾ ᱟᱨ ᱛᱟᱦᱮᱸ ᱨᱮᱱᱟᱜ ᱵᱮᱵᱚᱥᱛᱷᱟ, ᱥᱟᱯᱷᱟ ᱥᱟᱹᱯᱷᱤ ᱠᱚ? ᱥᱟᱯᱷᱟ ᱥᱟᱹᱯᱷᱤ ᱦᱚᱸ ᱚᱱᱮ ᱜᱟᱡᱟᱲ ᱜᱮᱭᱟ᱾ ᱜᱟᱡᱟᱲ ᱜᱮᱭᱟ ᱵᱟᱝ? ᱦᱮᱸ᱾ ᱞᱮᱴᱨᱤᱱ ᱵᱟᱛᱷᱨᱩᱢ ᱠᱚ ᱚᱠᱟ ᱞᱮᱠᱟ? ᱵᱟᱛᱷᱨᱩᱢ ᱠᱚᱦᱚᱸ ᱟᱨᱫᱷᱮᱠ ᱠᱚᱫᱚ ᱵᱟᱝ ᱪᱟᱞᱟᱜ ᱛᱟᱞᱮᱭᱟ ᱫᱟᱜ᱾ ᱦᱮᱸ᱾ ᱫᱟᱜ ᱵᱟᱝ ᱪᱟᱞᱟᱜᱼᱟ? ᱞᱟᱭᱤᱴ ᱠᱚ ᱡᱩᱞᱩᱜ ᱜᱮᱭᱟ? ᱦᱮᱸ, ᱞᱟᱭᱤᱴ ᱠᱚ ᱡᱚᱛᱚ ᱫᱚ ᱵᱟᱝ ᱡᱩᱞᱩᱜ ᱛᱟᱦᱮᱱ ᱜᱮᱭᱟ, ᱯᱷᱮᱱ ᱦᱚᱸ ᱡᱚᱛᱚ ᱵᱟᱝ ᱪᱟᱹᱞᱩᱜ ᱛᱟᱦᱮᱱ ᱛᱟᱞᱮ ᱜᱮᱭᱟ᱾ ᱟᱨ ᱥᱟᱯᱷᱟ ᱥᱟᱹᱯᱷᱤ ᱞᱟᱹᱜᱤᱫ ᱠᱚ ᱦᱤᱡᱩᱜᱼᱟ ᱥᱮ ᱵᱟᱝ ᱵᱟᱭᱨᱮ ᱠᱷᱚᱱᱟᱜ ᱦᱚᱲ ᱠᱚ? ᱵᱟᱠᱚ ᱦᱤᱡᱩᱜ ᱛᱟᱦᱮᱱ ᱜᱮᱭᱟ, ᱟᱞᱮ ᱜᱮᱞᱮ ᱥᱟᱯᱷᱟᱭ ᱛᱟᱦᱮᱱ ᱜᱮᱭᱟ᱾ ᱱᱤᱡᱮ ᱛᱮᱜᱮ? ᱦᱮᱸ᱾ ᱱᱤᱡᱮ ᱛᱮᱜᱮ ᱯᱮ ᱥᱟᱯᱷᱟᱭᱟ᱾ ᱟᱢᱟᱜ ᱪᱮᱫ ᱛᱟᱢ ᱧᱩᱛᱩᱢ? ᱚᱱᱤᱛᱟ ᱥᱚᱨᱮᱱ᱾ ᱚ, ᱚᱠᱟ ᱠᱞᱟᱥ ᱨᱮᱢ ᱯᱟᱲᱦᱟᱜ ᱠᱟᱱᱟ? 8᱾ ᱟᱢ ᱦᱚᱸ 8 ᱨᱮᱢ ᱯᱟᱲᱦᱟᱜ ᱠᱟᱱᱟ᱾ ᱚᱠᱟ ᱨᱮᱛᱟᱢ ᱚᱲᱟᱜ? ᱯᱩᱨᱩᱞᱤᱭᱟᱹ᱾ ᱯᱩᱨᱩᱞᱤᱭᱟᱹ, ᱚᱠᱟ ᱟᱹᱛᱩ? ᱢᱟᱱᱵᱟᱡᱟᱨ ᱥᱩᱲᱤᱜᱚᱲᱟ ᱨᱮ᱾ ᱥᱩᱲᱤᱜᱚᱲᱟ᱾ ᱟᱪᱪᱷᱟ, ᱢᱟᱱᱵᱟᱡᱟᱨ ᱥᱩᱲᱤᱜᱚᱲᱟ᱾ ᱛᱟᱦᱞᱮ ᱟᱹᱰᱤ ᱥᱟᱺᱜᱤᱧ ᱠᱷᱚᱱᱮᱢ ᱦᱮᱡ ᱟᱠᱟᱱᱟ ᱛᱚ? ᱦᱮᱸ᱾ ᱟᱹᱰᱤ ᱥᱟᱺᱜᱤᱧ ᱠᱷᱚᱱᱟᱜ᱾ ᱚᱠᱟ ᱠᱞᱟᱥ ᱨᱮ ᱱᱚᱰᱮ ᱠᱚ ᱵᱷᱚᱨᱛᱤ ᱟᱠᱟᱫ ᱢᱮᱭᱟ? 8 ᱨᱮ᱾ 8 ᱨᱮᱜᱮ? ᱦᱮᱸ᱾ ᱚ, ᱟᱨ ᱪᱮᱠᱟᱛᱮ ᱜᱟᱨᱡᱮᱱ ᱠᱚ ᱚᱠᱚᱭ ᱠᱚᱴᱷᱮᱱ ᱠᱷᱚᱵᱚᱨ ᱠᱚ ᱧᱟᱢ ᱠᱮᱫ ᱛᱮ, ᱟᱢ ᱵᱟᱲᱟᱭᱟ ᱱᱚᱰᱮ ᱠᱚ ᱵᱷᱚᱨᱛᱤ ᱠᱮᱫ? ᱚᱱᱟ ᱫᱚ ᱵᱟᱹᱧ ᱵᱟᱲᱟᱭᱟ᱾ ᱟᱪᱪᱷᱟ, ᱯᱟᱲᱦᱟᱣ ᱪᱮᱫ ᱞᱮᱠᱟ ᱦᱩᱭᱩᱜ ᱠᱟᱱᱟ? ᱯᱟᱲᱦᱟᱣ ᱪᱮᱫ ᱞᱮᱠᱟ ᱯᱟᱲᱦᱟᱣ ᱯᱮᱭᱟ ᱱᱚᱰᱮ? ᱯᱟᱲᱦᱟᱣ ᱫᱚ ᱴᱷᱤᱠ ᱜᱮᱭᱟ᱾ ᱯᱟᱲᱦᱟᱣ ᱫᱚ ᱴᱷᱤᱠ ᱜᱮᱭᱟ? ᱦᱮᱸ᱾ ᱦᱳᱥᱴᱮᱞ ᱨᱮ ᱛᱟᱦᱞᱮ ᱜᱟᱭᱤᱰ ᱚᱠᱚᱭ ᱜᱟᱭᱤᱰ ᱯᱮᱭᱟ? ᱤᱧ ᱠᱟᱠᱩ ᱢᱤᱫᱴᱮᱱ ᱛᱟᱦᱮᱱᱟ᱾ ᱠᱟᱠᱩ ᱢᱤᱫᱴᱮᱱ ᱛᱟᱦᱮᱱᱟ᱾ ᱦᱮᱸ᱾ ᱥᱩᱯᱟᱨ ᱠᱚᱫᱚ ᱵᱟᱹᱱᱩᱜ ᱠᱚᱣᱟ ᱛᱚ ᱢᱚᱱᱮ ᱦᱚᱭ? ᱥᱩᱯᱟᱨ ᱫᱚ ᱫᱟᱹᱲ ᱠᱟᱫᱟ ᱚᱲᱟᱜ᱾ ᱥᱩᱯᱟᱨ ᱨᱮ ᱫᱟᱹᱲ ᱟᱠᱟᱫᱟ᱾ ᱟᱫᱚ ᱡᱚᱢ ᱧᱩ ᱦᱚᱸᱛᱚ ᱴᱷᱤᱠ ᱴᱷᱟᱠ ᱵᱟᱝ ᱠᱚ ᱮᱢᱟ ᱯᱮ ᱠᱟᱱᱟ᱾ ᱱᱚᱜᱼᱚᱭ ᱧᱮᱞ ᱠᱮᱫᱟ, ᱡᱚᱢ ᱧᱩ ᱢᱚᱛᱚ ᱟᱹᱞᱩ ᱠᱚ ᱜᱷᱟᱱᱴᱟᱣ ᱟᱠᱟᱫᱟ, ᱚᱱᱟ ᱥᱟᱶᱛᱮ ᱯᱩᱭ ᱟᱲᱟᱜ ᱠᱚ ᱞᱟᱜᱟᱣ ᱟᱠᱟᱫᱼᱟ᱾ ᱥᱮ ᱟᱠᱚ ᱠᱚ ᱢᱟᱠᱚ ᱢᱮᱱᱮᱫ ᱦᱟᱸᱜ ᱯᱟᱞᱚᱝ ᱟᱲᱟᱜ ᱠᱟᱱᱟ᱾ ᱟᱨ ᱱᱚᱝᱠᱟ ᱜᱮ ᱡᱚᱢᱟᱜ ᱠᱚ ᱮᱢᱟ ᱯᱮᱭᱟ ᱥᱮ ᱟᱞᱟᱫᱟ ᱟᱞᱟᱫᱟ ᱡᱚᱢ ᱠᱚ ᱮᱢᱟ ᱯᱮᱭᱟ? ᱟᱞᱟᱫᱟ ᱟᱞᱟᱫᱟ᱾ ᱟᱞᱟᱫᱟ ᱟᱞᱟᱫᱟ᱾ ᱦᱮᱸ᱾ ᱥᱮᱛᱟᱜ ᱨᱮ ᱪᱮᱫ ᱱᱟᱥᱛᱟ ᱠᱚ ᱮᱢᱟᱫ ᱯᱮᱭᱟ? ᱠᱷᱟᱹᱡᱟᱹᱲᱤ ᱟᱨ ᱪᱤᱱᱤ᱾ ᱠᱷᱟᱹᱡᱟᱹᱲᱤ ᱟᱨ ᱪᱤᱱᱤ᱾ ᱦᱮᱸ᱾ ᱛᱤᱱᱟᱹᱜ ᱜᱟᱱ ᱜᱤᱫᱽᱨᱟᱹ ᱢᱮᱱᱟᱜ ᱯᱮᱭᱟ ᱱᱚᱰᱮ? ᱵᱟᱲᱟᱭᱟᱢ ᱛᱤᱱᱟᱹᱜ ᱜᱟᱱ ᱢᱮᱱᱟᱜ ᱯᱮᱭᱟ? ᱤᱧ ᱫᱚ ᱩᱱᱟᱹᱜ ᱫᱚ ᱵᱟᱹᱧ ᱵᱟᱲᱟᱭᱟ ᱛᱤᱱᱟᱹᱜ ᱜᱟᱱ ᱢᱮᱱᱟᱜ ᱠᱚᱣᱟ, ᱤᱧ ᱫᱚ ᱱᱟᱭᱟ ᱜᱤᱧ ᱦᱮᱡ ᱠᱟᱱᱟ ᱥᱮ᱾ ᱚ᱾ ᱚᱱᱟᱛᱮ᱾ ᱟᱪᱪᱷᱟ, ᱟᱪᱪᱷᱟ, ᱟᱪᱪᱷᱟ᱾ ᱩᱱᱠᱩ ᱵᱤᱴᱤ ᱠᱚ ᱛᱟᱠᱚ ᱧᱮᱞ ᱧᱟᱢᱮᱫ ᱠᱚᱣᱟ ᱵᱚᱱ, ᱱᱚᱰᱮ ᱠᱚ ᱛᱟᱦᱮᱱᱟᱠᱚ, ᱱᱚᱜᱼᱚᱭ ᱦᱳᱥᱴᱮᱞ ᱛᱟᱠᱚ᱾ ᱢᱮᱱᱠᱷᱟᱱ ᱟᱹᱰᱤ ᱚᱱᱦᱮᱲᱟ, ᱱᱚᱜᱼᱚᱭ ᱡᱟᱦᱟᱸᱭ ᱜᱮᱠᱚ ᱱᱚᱜᱼᱚᱭ ᱛᱟᱠᱚ ᱱᱚᱰᱮ ᱠᱚ ᱨᱮᱞᱤᱝ ᱠᱟᱫ ᱠᱚᱣᱟ, ᱡᱟᱦᱟᱸᱭ ᱜᱮᱠᱚ ᱯᱟᱨᱚᱢ ᱫᱟᱲᱮᱭᱟᱜᱼᱟ, ᱡᱟᱦᱟᱸᱭ ᱜᱮ ᱱᱚᱜᱼᱚ ᱱᱚᱰᱮ ᱵᱟᱝ ᱩᱱᱟᱹᱜ ᱥᱮᱯᱴᱤ ᱨᱮᱱᱟᱜ ᱦᱚᱸ ᱵᱮᱵᱚᱥᱛᱷᱟ ᱴᱷᱤᱠ ᱴᱷᱟᱠ ᱵᱟᱹᱱᱩᱜᱼᱟ᱾ ᱩᱱᱟᱹᱜ ᱜᱟᱱ ᱠᱩᱲᱤ ᱜᱤᱫᱽᱨᱟᱹ ᱢᱤᱫ ᱴᱷᱮᱱ ᱠᱚ ᱛᱟᱦᱮᱱᱟᱠᱚ᱾ ᱨᱮᱞᱤᱝ ᱠᱚᱢᱟ ᱢᱮᱱᱟᱜ ᱜᱮ, ᱢᱮᱱᱠᱷᱟᱱ ᱥᱟᱯᱷᱟ ᱥᱟᱹᱯᱷᱤ ᱟᱹᱰᱤ ᱵᱟᱝ ᱴᱷᱤᱠ ᱜᱮ ᱱᱚᱰᱮ, ᱟᱹᱰᱤ ᱵᱟᱝ ᱴᱷᱤᱠ ᱜᱮᱠᱚ ᱱᱚᱜᱼᱚ ᱱᱚᱰᱮ ᱠᱚ ᱫᱚᱦᱚ ᱠᱟᱫᱟ᱾ ᱥᱠᱩᱞ ᱞᱮᱠᱟ ᱢᱟ ᱦᱟᱸᱜ ᱵᱟᱝ ᱵᱩᱡᱷᱟᱹᱜ ᱠᱟᱱ᱾ ᱱᱚᱜᱼᱚᱭ ᱱᱚᱰᱮ ᱯᱮ ᱧᱮᱞ ᱧᱟᱢᱮᱫ ᱛᱟᱵᱚᱱ ᱪᱮᱫ ᱞᱮᱠᱟ ᱜᱟᱡᱟᱲ ᱠᱟᱛᱮ ᱠᱚ ᱫᱚᱦᱚ ᱠᱟᱫᱟ, ᱵᱟᱜᱟᱱ ᱵᱟᱲᱤ ᱞᱮᱠᱟ ᱜᱟᱡᱟᱲ ᱠᱟᱛᱮ, ᱵᱤᱨ ᱜᱟᱡᱟᱲ ᱞᱮᱠᱟ ᱠᱚ ᱫᱚᱦᱚ ᱠᱟᱜᱼᱟ᱾ ᱢᱟᱹᱭ, ᱪᱮᱫ ᱛᱟᱯᱮ ᱧᱩᱛᱩᱢ? ᱪᱮᱫ ᱛᱟᱢ ᱧᱩᱛᱩᱢ? ᱤᱧᱟᱹᱜ ᱫᱚ ᱯᱨᱚᱛᱤᱢᱟ ᱥᱚᱨᱮᱱ᱾ ᱚ, ᱚᱠᱟ ᱠᱞᱟᱥ ᱨᱮᱢ ᱯᱟᱲᱦᱟᱜ ᱠᱟᱱᱟ? ᱠᱞᱟᱥ 8 ᱨᱮ᱾ ᱚ, ᱟᱫᱚ ᱚᱠᱟ ᱠᱞᱟᱥ ᱨᱮ ᱱᱚᱰᱮᱢ ᱮᱰᱢᱤᱥᱚᱱ ᱠᱟᱱᱟ? 5 ᱠᱞᱟᱥ ᱨᱮ᱾ ᱠᱞᱟᱥ 5 ᱨᱮ᱾ ᱚᱠᱟ ᱨᱮᱛᱟᱢ ᱚᱲᱟᱜ? ᱵᱤᱨᱵᱷᱩᱢ ᱡᱮᱞᱟ᱾ ᱵᱤᱨᱵᱷᱩᱢ ᱡᱮᱞᱟ᱾ ᱟᱪᱪᱷᱟ, ᱱᱚᱰᱮ ᱩᱱᱫᱤᱱ ᱠᱷᱚᱱ ᱢᱟ ᱢᱮᱱᱟᱢᱟ, ᱱᱚᱜᱼᱚᱭ ᱜᱤᱫᱽᱨᱟᱹ ᱠᱤᱪᱷᱩ ᱫᱤᱱ ᱢᱟᱲᱟᱝ ᱢᱤᱫᱴᱮᱱ ᱜᱤᱫᱽᱨᱟᱹ ᱠᱚ ᱵᱤᱧ ᱠᱚ ᱜᱮᱨ ᱠᱮᱫᱮᱭᱟ, ᱱᱚᱣᱟᱢ ᱵᱟᱲᱟᱭᱟ? ᱦᱮᱸ᱾ ᱪᱮᱠᱟ ᱛᱮᱠᱚ ᱜᱮᱨ ᱠᱮᱫᱮᱭᱟ? ᱚᱱᱛᱮ ᱪᱟᱞᱟᱣ ᱞᱮᱱᱟ ᱵᱤᱞᱤ ᱦᱟᱛᱟᱣ᱾ ᱵᱤᱞᱤ ᱦᱟᱛᱟᱣ? ᱦᱮᱸ᱾ ᱦᱤᱡᱩᱜ ᱦᱤᱡᱩᱜ ᱛᱮᱜᱮ ᱰᱟᱦᱟᱨ ᱨᱮᱜᱮ ᱠᱚ ᱜᱮᱨ ᱠᱮᱫᱮᱭᱟ? ᱦᱤᱡᱩᱜ ᱠᱟᱱ ᱛᱟᱦᱮᱸᱱᱟ, ᱛᱟᱨᱯᱚᱨ ᱵᱤᱧ ᱦᱮᱡ ᱮᱱ ᱜᱮᱨ ᱠᱮᱫᱮ, ᱞᱮᱵᱮᱫ ᱡᱚᱥ ᱠᱮᱫᱮᱭᱟ᱾ ᱟᱪᱪᱷᱟ, ᱧᱤᱨ ᱦᱤᱡᱩᱜ ᱠᱟᱱ ᱛᱟᱦᱮᱸᱫ᱾ ᱛᱟᱲᱟᱢ ᱟᱹᱜᱩᱭᱮᱫ ᱛᱟᱦᱮᱸᱫ᱾ ᱛᱟᱲᱟᱢ ᱟᱹᱜᱩᱭᱮᱫ ᱛᱟᱦᱮᱸᱫ᱾ ᱟᱫᱚ ᱱᱚᱰᱮ ᱢᱟᱥᱴᱟᱨ ᱠᱚᱢᱟ ᱠᱚ ᱛᱟᱦᱮᱸ ᱠᱟᱱ ᱜᱮᱭᱟ ᱦᱟᱸᱜ, ᱢᱟᱥᱴᱟᱨ ᱵᱟᱝ ᱠᱚ ᱤᱫᱤ ᱞᱮᱫᱮᱭᱟ ᱵᱟᱝ? ᱵᱟᱝ, ᱢᱟᱥᱴᱟᱨ ᱫᱚ ᱵᱟᱝ ᱠᱚ ᱤᱫᱤ ᱞᱮᱫᱮᱭᱟ, ᱞᱟᱹᱭᱮᱫ ᱛᱟᱦᱮᱱᱟ ᱠᱚ ᱤᱫᱤᱭᱟ, ᱟᱫᱚ ᱠᱤᱱᱛᱩ ᱵᱟᱠᱚ ᱤᱫᱤ ᱞᱮᱫᱮᱭᱟ᱾ ᱵᱟᱠᱚ ᱤᱫᱤ ᱞᱮᱫᱮᱭᱟ᱾ ᱦᱮᱰ ᱢᱤᱥ ᱛᱟᱦᱮᱸ ᱠᱟᱱ ᱨᱮᱦᱚᱸ ᱵᱟᱭ ᱤᱫᱤ ᱞᱮᱫᱮᱭᱟ᱾ ᱵᱟᱭ ᱤᱫᱤ ᱞᱮᱫᱮᱭᱟ᱾ ᱜᱟᱹᱰᱤ ᱛᱟᱦᱮᱸ ᱞᱮᱱ ᱛᱟᱭ ᱨᱮᱦᱚᱸ᱾ ᱚ᱾ ᱟᱵᱟᱨ ᱱᱤᱛ ᱫᱚ ᱴᱳᱴᱳ ᱵᱷᱟᱲᱟ, ᱟᱭᱟᱜ ᱜᱟᱹᱰᱤ ᱛᱟᱦᱮᱱ ᱛᱩᱞᱩᱡ᱾ ᱟᱭᱟᱜ ᱜᱟᱹᱰᱤ ᱛᱟᱦᱮᱱ ᱛᱩᱞᱩᱡ ᱴᱳᱴᱳ ᱵᱷᱟᱲᱟᱭ ᱢᱮᱱᱫᱟ᱾ ᱟᱫᱚ ᱟᱯᱮ ᱯᱮ ᱠᱩᱥᱤᱜ ᱠᱟᱱᱟ ᱱᱚᱰᱮ, ᱟᱨ ᱡᱟᱦᱟᱱᱟᱜ ᱯᱨᱚᱵᱞᱮᱢ ᱵᱟᱝ ᱦᱩᱭᱩᱜ ᱠᱟᱱᱟ? ᱱᱚᱜᱼᱚᱭ ᱢᱟ ᱯᱷᱟᱸᱠᱟ ᱯᱷᱟᱸᱠᱟ ᱜᱮ ᱧᱮᱞᱚᱜ ᱠᱟᱱ, ᱱᱚᱜᱼᱚᱭ ᱮᱠᱟᱞ ᱯᱷᱟᱸᱠᱟ ᱯᱷᱟᱸᱠᱟ ᱜᱮᱭᱟ, ᱱᱚᱛᱮ ᱵᱤᱨ ᱜᱟᱡᱟᱲ ᱜᱮᱭᱟ᱾ ᱟᱫᱚ ᱱᱚᱰᱮ ᱜᱟᱨᱰ ᱛᱟᱨᱰ ᱠᱚ ᱢᱮᱱᱟᱜ ᱠᱚᱜᱮᱭᱟ? ᱵᱟᱹᱱᱩᱜ ᱠᱚᱣᱟ᱾ ᱜᱟᱨᱰ ᱵᱟᱹᱱᱩᱜ ᱠᱚᱣᱟ? ᱟᱨ ᱥᱟᱯᱷᱟ ᱥᱟᱹᱯᱷᱤ ᱞᱟᱹᱜᱤᱫ ᱦᱚᱸᱛᱚ ᱦᱚᱲ ᱵᱟᱹᱱᱩᱜ ᱠᱚᱣᱟ? ᱵᱟᱝ, ᱵᱟᱹᱱᱩᱜ ᱠᱚᱣᱟ᱾ ᱥᱟᱯᱷᱟ ᱞᱟᱹᱜᱤᱫ ᱵᱟᱹᱱᱩᱜ ᱠᱚᱣᱟ ᱵᱟᱝ? ᱛᱟᱦᱞᱮ ᱚᱞᱚᱜ ᱯᱟᱲᱦᱟᱜ ᱚᱠᱟ ᱞᱮᱠᱟ ᱦᱩᱭᱩᱜ ᱠᱟᱱᱟ? ᱚᱞᱚᱜ ᱯᱟᱲᱦᱟᱜ ᱫᱚ ᱵᱮᱥ ᱜᱮ ᱦᱩᱭᱩᱜ ᱠᱟᱱᱟ᱾ ᱵᱮᱥ ᱜᱮ ᱦᱩᱭᱩᱜ ᱠᱟᱱᱟ? ᱠᱞᱟᱥ ᱨᱮᱫᱚ ᱵᱮᱥ ᱜᱮ ᱦᱩᱭᱩᱜᱼᱟ᱾ ᱠᱞᱟᱥ ᱨᱮ ᱵᱮᱥ ᱜᱮ ᱦᱩᱭᱩᱜᱼᱟ᱾ ᱟᱪᱪᱷᱟ, ᱫᱤᱱ ᱠᱟᱞᱚᱢ ᱚᱠᱟ ᱞᱮᱠᱟ ᱠᱚ ᱨᱮᱡᱟᱞᱴ ᱟᱠᱟᱫ ᱛᱟᱦᱮᱸᱫ? ᱱᱚᱣᱟ ᱫᱚ ᱢᱟᱫᱽᱫᱷᱚᱢᱤᱠ ᱫᱷᱟᱹᱨᱤᱡ ᱢᱮᱱᱟᱜᱼᱟ ᱛᱚ? 10 ᱫᱷᱟᱹᱨᱤᱡ ᱢᱮᱱᱟᱜᱼᱟ ᱱᱚᱰᱮ? ᱦᱮᱸ᱾ 10 ᱫᱷᱟᱹᱨᱤᱡ ᱢᱮᱱᱟᱜᱼᱟ᱾ ᱚᱠᱟ ᱞᱮᱠᱟ ᱠᱚ ᱨᱮᱡᱟᱞᱴ ᱟᱠᱟᱫ ᱛᱟᱦᱮᱸᱫ ᱫᱤᱱ ᱠᱟᱞᱚᱢ? ᱤᱧ ᱫᱚ ᱱᱚᱰᱮ ᱫᱚ ᱴᱷᱤᱠ ᱫᱚ ᱴᱷᱤᱠ ᱜᱤᱧ ᱟᱹᱭᱠᱟᱹᱣᱟ, ᱟᱫᱚ ᱚᱸᱰᱮ ᱵᱷᱟᱜᱮ ᱞᱟᱹᱜᱤᱫ ᱦᱚᱲ ᱵᱟᱹᱱᱩᱜ ᱠᱚᱣᱟ ᱟᱨᱠᱤ, ᱩᱱᱟᱹᱜ ᱦᱚᱲ ᱵᱟᱹᱱᱩᱜ ᱠᱚᱣᱟ ᱧᱮᱞ ᱞᱟᱹᱜᱤᱫ᱾ ᱧᱮᱞ ᱞᱟᱹᱜᱤᱫ᱾ ᱫᱤᱱ ᱠᱟᱞᱚᱢ ᱚᱠᱟ ᱞᱮᱠᱟ ᱠᱚ ᱨᱮᱡᱟᱞᱴ, ᱛᱤᱱᱟᱹᱜ ᱜᱟᱱ ᱜᱤᱫᱽᱨᱟᱹ ᱠᱚ ᱮᱢ ᱞᱮᱫᱟ ᱢᱟᱫᱽᱫᱷᱚᱢᱤᱠ? ᱛᱟᱦᱮᱸ ᱠᱟᱱᱟ, ᱱᱤᱭᱟᱹ ᱵᱚᱪᱷᱚᱨ ᱜᱤᱧ ᱵᱷᱚᱨᱛᱤ ᱠᱟᱱᱟ ᱛᱚ᱾ ᱟᱪᱪᱷᱟ, ᱟᱪᱪᱷᱟ᱾ ᱟᱢ ᱛᱟᱦᱮᱸ ᱠᱟᱱᱟ ᱫᱤᱱ ᱠᱟᱞᱚᱢ? ᱛᱤᱱᱟᱹᱜ ᱜᱟᱱ ᱠᱚ ᱮᱢ ᱞᱮᱫᱟ? ᱮᱢ ᱞᱮᱫᱟ ᱠᱚ ᱳᱭ 27, 30 ᱚᱱᱮ ᱚᱱᱠᱟ᱾ 27 ᱠᱷᱚᱱᱟᱜ 30 ᱡᱚᱱ ᱠᱚ ᱮᱢ ᱞᱮᱫᱟ᱾ ᱯᱟᱥ ᱠᱟᱫᱟ ᱠᱚ ᱥᱟᱱᱟᱢ ᱜᱮ? ᱦᱮᱸ, ᱯᱟᱥ ᱠᱟᱫᱟ ᱠᱚ ᱥᱟᱱᱟᱢ, ᱠᱤᱱᱛᱩ ᱵᱟᱨ ᱦᱚᱲ ᱠᱚ ᱢᱮᱱ ᱠᱟᱫᱟ ᱛᱚᱠᱚ ᱯᱷᱮᱞ ᱠᱟᱫᱟ᱾ ᱯᱷᱮᱞ ᱠᱟᱫᱟ᱾ ᱢᱟᱨᱠᱥ ᱪᱮᱫ ᱞᱮᱠᱟ ᱦᱩᱭ ᱠᱟᱱ ᱛᱟᱠᱚᱣᱟ? ᱚᱱᱟ ᱫᱚ ᱵᱟᱠᱚ ᱞᱟᱹᱭ ᱠᱟᱫ ᱞᱮᱭᱟ ᱢᱟᱥᱴᱟᱨ ᱛᱤᱱᱟᱹᱜ, ᱥᱩᱫᱷᱩ ᱠᱚ ᱢᱮᱱ ᱠᱟᱫ ᱞᱮᱭᱟ ᱡᱮ ᱠᱚ ᱯᱟᱥ ᱠᱟᱫᱟ᱾ ᱯᱟᱥ ᱠᱟᱫᱟ ᱠᱚ᱾ ᱯᱟᱲᱦᱟᱣ ᱫᱚ ᱢᱚᱴᱟᱢᱩᱴᱤ ᱦᱩᱭᱩᱜ ᱠᱟᱱᱟ, ᱢᱮᱱᱠᱷᱟᱱ ᱱᱩᱠᱩᱣᱟᱜ ᱱᱚᱰᱮ ᱛᱟᱦᱮᱱ ᱨᱮᱱᱟᱜ ᱡᱟᱦᱟᱸ ᱵᱮᱵᱚᱥᱛᱷᱟ, ᱱᱚᱰᱮ ᱵᱟᱝ ᱦᱳᱥᱴᱮᱞ ᱥᱩᱯᱟᱨ ᱢᱮᱱᱟᱭᱟ, ᱵᱟᱝ TIC ᱴᱷᱤᱠ ᱚᱠᱚᱡ ᱮ ᱧᱮᱞ ᱠᱚᱣᱟ, ᱵᱟᱝ ᱡᱚᱢᱟᱜ ᱧᱩᱣᱟᱜ ᱨᱮᱱᱟᱜ ᱵᱮᱵᱚᱥᱛᱷᱟ ᱴᱷᱤᱠ ᱴᱷᱟᱠ ᱠᱚ ᱠᱚᱨᱟᱣ ᱠᱚ ᱠᱟᱱᱟ᱾ ᱟᱨ ᱱᱚᱜᱼᱚ ᱱᱚᱝᱠᱟ ᱜᱟᱡᱟᱲ ᱠᱟᱛᱮᱫ ᱠᱚ ᱫᱚᱦᱚ ᱟᱠᱟᱫ᱾ ᱥᱠᱩᱞ ᱦᱳᱥᱴᱮᱞ ᱥᱩᱫᱷᱩ ᱤᱧᱟᱹᱜ ᱠᱳᱱᱳ ᱠᱟᱞᱮᱠᱥᱚᱱ ᱵᱟᱹᱱᱩᱜᱼᱟ᱾ ᱠᱟᱞᱮᱠᱥᱚᱱ ᱵᱟᱹᱱᱩᱜᱼᱟ᱾ ᱦᱮᱸ, ᱞᱟᱹᱭᱫᱟᱭ ᱥᱩᱫᱷᱩ ᱤᱧ ᱫᱚ ᱥᱠᱩᱞ ᱦᱳᱥᱴᱮᱞ ᱨᱮᱱᱟᱜ ᱤᱧ ᱫᱚ ᱵᱟᱹᱧ ᱧᱮᱞᱟ ᱪᱮᱫ ᱦᱚᱸ᱾ ᱦᱮᱸ᱾ ᱛᱟᱦᱞᱮ ᱦᱳᱥᱴᱮᱞ ᱫᱚ ᱚᱠᱚᱭ ᱧᱮᱞ ᱮᱫᱟ, ᱟᱯᱮ ᱯᱮ ᱵᱟᱲᱟᱭᱟ? ᱵᱤᱥᱥᱚᱱᱟᱛᱷ ᱠᱟᱠᱩ ᱵᱚᱞᱮ ᱢᱤᱫ ᱦᱚᱲ ᱢᱮᱱᱟᱭᱟ, ᱩᱱᱤ ᱠᱮᱭᱟᱨ ᱴᱮᱠᱟᱨ ᱠᱟᱱᱟᱭ ᱵᱟᱝ? ᱦᱮᱸ᱾ ᱟᱨ ᱠᱩᱲᱤ ᱜᱤᱫᱽᱨᱟᱹ ᱥᱮᱫ ᱫᱚ ᱛᱟᱦᱞᱮ ᱚᱠᱚᱭ ᱧᱮᱞ ᱯᱮᱭᱟ? ᱠᱩᱲᱤ ᱜᱤᱫᱽᱨᱟᱹ ᱥᱮᱫ ᱫᱚ ᱩᱱᱠᱤᱱ ᱜᱮ, ᱠᱚᱲᱟ ᱜᱤᱫᱽᱨᱟᱹ ᱥᱮᱫ ᱫᱚ ᱛᱚᱨᱩᱱ ᱫᱟ ᱢᱮᱱᱟᱭᱟ᱾ ᱠᱚᱲᱟ ᱜᱤᱫᱽᱨᱟᱹ ᱛᱚᱨᱩᱱ ᱫᱟ ᱢᱮᱱᱟᱭᱟ᱾ ᱟᱪᱪᱷᱟ, ᱦᱚᱸᱜᱼᱚ ᱱᱚᱝᱠᱟ ᱠᱚ ᱛᱟᱦᱮᱱ ᱠᱟᱱᱟ, ᱦᱚᱸᱜᱼᱚ ᱱᱚᱝᱠᱟ ᱚᱱᱦᱮᱲᱟ ᱠᱟᱛᱮᱫ ᱠᱚ ᱫᱚᱦᱚ ᱟᱠᱟᱫ ᱠᱚᱣᱟ᱾ ᱱᱩᱠᱩ ᱢᱟᱹᱭ ᱛᱟᱠᱚ ᱥᱟᱶ ᱜᱟᱞᱢᱟᱨᱟᱣ ᱠᱮᱫᱟ ᱵᱚᱱ᱾ ᱟᱫᱚ ᱡᱟᱦᱟᱸᱭ ᱜᱟᱨᱡᱮᱱ ᱠᱚ, ᱡᱟᱦᱟᱸᱭ ᱠᱚᱵᱚᱱ ᱧᱮᱞ ᱮᱫᱟ, ᱱᱩᱠᱩ ᱰᱷᱮᱨ ᱠᱷᱚᱱᱟᱜ ᱰᱷᱮᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱩᱢᱤᱫᱚᱜ ᱛᱟᱵᱚᱱ ᱯᱮ᱾ ᱟᱵᱚ ᱚᱠᱟ ᱞᱮᱠᱟᱨᱮ ᱟᱵᱚᱣᱟᱜ ᱚᱞᱚᱜ ᱯᱟᱲᱦᱟᱣ, ᱟᱵᱚᱨᱮᱱ ᱜᱤᱫᱽᱨᱟᱹ ᱠᱚ, ᱟᱵᱚᱨᱮᱱ ᱵᱷᱚᱵᱤᱥᱥᱚᱛ ᱯᱨᱚᱡᱚᱱᱢᱚ ᱠᱚ ᱚᱠᱟ ᱞᱮᱠᱟ ᱠᱟᱛᱮᱫ ᱟᱵᱚ ᱵᱚᱱ ᱵᱟᱜᱟᱣ ᱜᱩᱪᱷᱟᱹᱣ ᱠᱟᱛᱮᱫ ᱵᱚᱱ ᱦᱟᱨᱟ ᱵᱩᱨᱩ ᱠᱚᱣᱟ, ᱱᱚᱣᱟ ᱨᱮᱱᱟᱜ ᱩᱭᱦᱟᱹᱨ ᱵᱷᱟᱵᱽᱱᱟ ᱞᱟᱹᱠᱛᱤ ᱠᱟᱱᱟ᱾ ᱠᱷᱟᱹᱞᱤ 2 ᱠᱤᱞᱳ ᱪᱟᱣᱞᱮ ᱥᱮ 5 ᱠᱤᱞᱳ ᱪᱟᱣᱞᱮ ᱯᱷᱨᱤ ᱛᱮ ᱨᱮᱥᱚᱱ ᱠᱚ ᱮᱢᱟ ᱵᱚᱱ ᱠᱟᱱᱟ᱾ ᱢᱟᱥᱮ ᱢᱟᱥᱮ ᱦᱚᱭᱛᱳ ᱡᱟᱦᱟᱸᱭ ᱠᱚᱫᱚ 1000 ᱴᱟᱠᱟ ᱠᱟᱛᱮ ᱦᱚᱸᱠᱚ ᱧᱟᱢᱮᱫ ᱛᱟᱵᱚᱱᱟ, ᱢᱮᱱᱠᱷᱟᱱ ᱚᱱᱟᱛᱮ ᱟᱵᱚᱣᱟᱜ ᱠᱤ ᱟᱵᱚᱨᱮᱱ ᱵᱷᱚᱵᱤᱥᱥᱚᱛ ᱯᱨᱚᱡᱚᱱᱢᱚ, ᱟᱵᱚᱣᱟᱜ ᱥᱟᱶᱛᱟ, ᱟᱵᱚᱨᱮᱱ ᱱᱩᱠᱩ ᱜᱤᱫᱽᱨᱟᱹ ᱠᱚ ᱴᱷᱤᱠ ᱴᱷᱟᱠ ᱠᱚ ᱛᱟᱦᱮᱱᱟ? ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ ᱟᱨ ᱨᱚᱲ ᱥᱮᱬᱟᱭ ᱛᱟᱵᱚᱱ ᱯᱮ᱾ ᱟᱵᱚᱨᱮᱱ ᱦᱚᱲ ᱵᱟᱝ ᱠᱚ ᱨᱚᱲ ᱮᱫᱟ᱾ ᱱᱚᱰᱮ ᱜᱟᱨᱡᱮᱱ ᱠᱚ, ᱢᱤᱫᱴᱮᱱ ᱜᱤᱫᱽᱨᱟᱹᱭ ᱵᱚᱸᱜᱟ ᱛᱟᱞᱟᱭᱮᱱᱟ, ᱮᱱᱛᱮ ᱨᱮᱦᱚᱸ ᱴᱷᱤᱠ ᱴᱷᱟᱠ ᱵᱟᱝ ᱠᱚ ᱡᱩᱢᱤᱫ ᱟᱠᱟᱱᱟ ᱟᱨ ᱵᱟᱝ ᱠᱚ ᱨᱚᱲ ᱟᱠᱟᱫᱟ᱾ ᱱᱩᱠᱩ ᱜᱤᱫᱽᱨᱟᱹ ᱢᱮᱱᱟᱜ ᱠᱚᱣᱟ, ᱢᱤᱫᱴᱮᱱ ᱜᱤᱫᱽᱨᱟᱹᱭ ᱵᱚᱸᱜᱟ ᱛᱟᱞᱟᱣ ᱟᱠᱟᱱᱟ, ᱱᱩᱠᱩ ᱦᱚᱸ ᱚᱱᱠᱟ ᱜᱮ ᱡᱟᱦᱟᱸ ᱛᱤᱥ ᱵᱟᱝ ᱡᱟᱦᱟᱸ ᱛᱤᱥ ᱫᱩᱨᱜᱷᱚᱴᱚᱱᱟ ᱜᱷᱚᱴᱟᱣ ᱜᱮ ᱦᱩᱭ ᱫᱟᱲᱮᱭᱟᱜᱼᱟ᱾ ᱟᱞᱚ ᱜᱷᱚᱴᱟᱜ ᱢᱟ, ᱤᱧ ᱦᱚᱧ ᱠᱷᱚᱡᱚᱜᱼᱟ, ᱪᱟᱸᱫᱚ ᱵᱚᱸᱜᱟ ᱴᱷᱮᱱᱤᱧ ᱠᱷᱚᱡᱚᱜᱼᱟ, ᱱᱮᱦᱚᱨᱚᱜᱼᱟ ᱡᱮ ᱟᱞᱚ ᱜᱷᱚᱴᱟᱜ ᱢᱟ᱾ ᱢᱮᱱᱠᱷᱟᱱ ᱱᱚᱝᱠᱟᱱᱟᱜ ᱫᱩᱨᱜᱷᱚᱴᱚᱱᱟ ᱡᱩᱫᱤ ᱜᱷᱚᱴᱟᱜᱼᱟ, ᱛᱟᱦᱚᱞᱮ ᱠᱷᱟᱱ ᱫᱚ ᱟᱵᱚ ᱪᱮᱫ ᱵᱚᱱ ᱪᱤᱠᱟᱹᱭᱟ? ᱱᱤᱛ ᱦᱚᱸ ᱟᱵᱚ ᱵᱟᱵᱚᱱ ᱥᱚᱪᱮᱛᱚᱱᱚᱜ ᱠᱟᱱᱟ᱾ ᱱᱩᱠᱩ ᱜᱤᱫᱽᱨᱟᱹ ᱢᱮᱱᱟᱜ ᱠᱚᱣᱟ, ᱱᱩᱠᱩ ᱵᱷᱚᱵᱤᱥᱥᱚᱛ ᱯᱨᱚᱡᱚᱱᱢᱚ ᱠᱟᱱ ᱛᱟᱵᱚᱱᱟᱠᱚ᱾ ᱟᱨ ᱱᱩᱠᱩ ᱦᱚᱸ ᱵᱟᱜᱟᱣ ᱨᱮᱱᱟᱜ ᱫᱟᱭᱤᱛᱛᱚ ᱦᱚᱸ ᱠᱤᱱᱛᱩ ᱟᱵᱚᱣᱟᱜ ᱠᱟᱱᱟ᱾ ᱠᱷᱟᱹᱞᱤ ᱮᱰᱢᱤᱥᱚᱱ ᱜᱤᱰᱤ ᱠᱟᱠᱚ ᱠᱷᱟᱱ ᱜᱮ ᱵᱟᱝ ᱦᱩᱭᱩᱜᱼᱟ, ᱵᱷᱚᱨᱛᱤ ᱜᱤᱰᱤ ᱠᱟᱠᱚ ᱠᱷᱟᱱ ᱜᱮ ᱵᱟᱝ ᱦᱩᱭᱩᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱤᱧ ᱫᱮᱵᱽᱫᱟᱥ ᱥᱚᱨᱮᱱ᱾